ᱥᱚᱝᱥᱚᱫ ᱨᱮ ᱵᱟᱫᱚᱞ ᱚᱫᱷᱤᱵᱮᱥᱚᱱ ᱮᱛᱚᱦᱚᱵ ᱢᱟᱲᱟᱝ ᱨᱮ ᱨᱟᱡᱽᱡᱚ ᱥᱚᱵᱷᱟ ᱛᱟᱭᱚᱢ ᱛᱮᱦᱮᱧ ᱫᱚ ᱡᱚᱛᱚ ᱨᱟᱡᱽᱟᱹᱨᱤ ᱫᱚᱞ ᱠᱚ ᱥᱟᱞᱟᱜ ᱜᱟᱯᱟᱞᱢᱟᱨᱟᱣ ᱦᱩᱭ ᱮᱱᱟ᱾ ᱢᱩᱢᱵᱟᱭ ᱨᱮ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱡᱟᱦᱟᱸᱭ ᱠᱚᱠᱚ ᱜᱚᱡ ᱟᱠᱟᱱᱟ, ᱚᱱᱟ ᱜᱷᱟᱨᱚᱸᱡᱽ ᱨᱮ 2 ᱞᱟᱠᱷ ᱴᱟᱠᱟ ᱠᱟᱛᱮ ᱜᱚᱲᱚ ᱮᱢᱚᱜ ᱨᱮᱭᱟᱜ ᱠᱟᱛᱷᱟᱭ ᱞᱟᱹᱭ ᱠᱮᱫᱟ ᱯᱤᱮᱢ ᱱᱚᱨᱮᱱᱫᱨᱚ ᱢᱳᱫᱤ᱾ ᱤᱭᱩᱯᱤ ᱵᱤᱦᱟᱨ ᱨᱮᱭᱟᱜ ᱵᱟᱹᱲᱛᱤ ᱡᱚᱱᱚᱥᱚᱝᱠᱷᱟ ᱮᱴᱟᱜ ᱯᱚᱱᱚᱛ ᱠᱚᱨᱮ ᱦᱚᱸ ᱵᱟᱹᱲᱤᱡ ᱮᱥᱮᱨ ᱮ ᱜᱤᱰᱤ ᱫᱟᱲᱮᱭᱟᱜᱼᱟ, ᱢᱮᱱ ᱠᱮᱫᱟᱭ ᱥᱤᱵ ᱥᱮᱱᱟ ᱱᱮᱛᱟ ᱥᱚᱧᱡᱚᱭ ᱨᱟᱣᱚᱛ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱵᱤᱮᱥᱯᱤ ᱯᱟᱨᱴᱤ ᱨᱮᱱ ᱥᱚᱵᱷᱟᱱᱮᱛᱨᱤ ᱢᱟᱭᱟᱵᱚᱛᱤ ᱠᱚᱨᱟᱣᱟᱭ ᱵᱨᱟᱦᱢᱚᱱ ᱠᱚᱣᱟᱜ ᱥᱚᱢᱢᱮᱞᱚᱱ᱾ ᱩᱛᱛᱚᱨᱟᱠᱷᱚᱸᱰ ᱯᱚᱱᱚᱛ ᱨᱮ ᱟᱯ ᱯᱟᱨᱴᱤ ᱨᱮᱱ ᱠᱟᱹᱢᱤᱭᱟᱹ ᱠᱚ ᱵᱤᱡᱮᱯᱤ ᱵᱤᱨᱩᱫᱷ ᱨᱮ ᱦᱩᱞᱥᱟᱹᱭ ᱠᱚ ᱥᱚᱫᱚᱨ ᱠᱮᱫᱟ᱾ ᱢᱚᱢᱚᱛᱟ ᱵᱮᱱᱟᱨᱡᱤ ᱫᱤᱞᱞᱤ ᱪᱟᱞᱟᱜ ᱨᱮᱭᱟᱜ ᱠᱟᱛᱷᱟ ᱛᱟᱦᱮᱸ ᱠᱟᱱ ᱛᱟᱭᱟ 25 ᱡᱩᱞᱟᱭ ᱦᱤᱞᱳᱜ, ᱢᱮᱱᱠᱷᱟᱱ 26 ᱡᱩᱞᱟᱭ ᱦᱤᱞᱳᱜ ᱮ ᱪᱟᱞᱟᱜᱼᱟ᱾ ᱡᱚᱦᱟᱨ, ᱤᱧ ᱞᱚᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱱᱤᱛᱚᱜ ᱛᱤᱦᱤᱧ ᱥᱟᱨᱟᱫᱤᱱᱟᱜ ᱢᱟᱨᱟᱝ ᱢᱟᱨᱟᱝ ᱠᱷᱚᱵᱚᱨ ᱠᱚ᱾ ᱩᱛᱛᱚᱨ ᱯᱨᱚᱫᱮᱥ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱟᱨ ᱵᱤᱮᱥᱯᱤ ᱯᱟᱨᱴᱤ ᱨᱮᱱ ᱥᱚᱵᱷᱟᱱᱮᱛᱨᱤ ᱛᱮᱦᱮᱧ ᱯᱨᱮᱥ ᱠᱚᱱᱯᱷᱟᱨᱮᱱᱥ ᱛᱟᱞᱟᱛᱮ ᱠᱮᱱᱫᱨᱤᱭᱚ ᱥᱚᱨᱠᱟᱨ ᱪᱮᱛᱟᱱ ᱨᱮ ᱟᱹᱲᱤᱥ ᱮ ᱥᱚᱫᱚᱨ ᱠᱮᱫᱟ᱾ ᱢᱮᱱ ᱠᱮᱫᱟᱭ, ᱫᱤᱥᱚᱢ ᱨᱮ ᱵᱟᱹᱲᱛᱤᱜ ᱠᱟᱱᱟ ᱯᱮᱴᱨᱳᱞ ᱟᱨ ᱰᱤᱡᱮᱞ ᱨᱮᱭᱟᱜ ᱜᱚᱱᱚᱝ, ᱟᱨ ᱚᱱᱟ ᱠᱷᱟᱹᱛᱤᱨ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ ᱥᱟᱫᱷᱟᱨᱚᱱ ᱢᱟᱹᱱᱢᱤ ᱠᱚ᱾ किसानों के प्रति केंद्र सरकार की उदासीनता अति दुखद है तथा इनकी मांगों के संबंध में केंद्र को गंभीर व संवेदनशील होकर काम करने के लिए इन पर अब संसद में हर प्रकार का दबाव बनाना अत्यंत जरूरी है। साथ ही केंद्र सरकार की गलत आर्थिक व अन्य नीतियों एवं कार्यकलापों आदि से देश में बढ़ती बेरोजगारी के बीच खासकर पेट्रोल, डीजल व रसोई गैस आदि की कीमतों में लगातार हो रही वृद्धि से व महंगाई के आसमान छूने से भी अब लोगों के सामने काफ़ी दिक्कतें व मुश्किलें आदि खड़ी हो गई हैं। इस पर भी केंद्र सरकार की लापरवाही से जनता काफ़ी त्रस्त है। इतना ही नहीं, बल्कि देश में कोरोना पीड़ित परिवारों की मदद व तेज गति से टीकाकरण आदि के संबंध में भी सरकार ने घोषणाओं की बाड़ तो खूब लगा दी है। बड़ी अजीब बात है कि डॉक्टर भीमराव अंबेडकर का मिशन था शोषण विहीन, जात विहीन समाज की स्थापना। डॉक्टर अंबेडकर जातिवाद को ख़त्म करना चाहते थे और डॉक्टर अंबेडकर का नाम लेकर अगर बीएसपी जातिवादी सम्मेलन करती है तो डॉक्टर अंबेडकर साहब का अपमान है, उनकी विचारधारा का अपमान है और उनका जो मिशन है शोषण विहीन, जात विहीन समाज की स्थापना, उसका भी अपमान है। इसका मतलब है कि डॉक्टर अंबेडकर की विचारधारा को वो मानते नहीं हैं, बल्कि डॉक्टर अंबेडकर जिस विचारधारा के खिलाफ थे, जातिवाद के, वही काम उन्होंने शुरू किया है। और सुप्रीम कोर्ट ने भी, माननीय सर्वोच्च न्यायालय ने भी जातीय आधार पर सम्मेलन करने पर रोक लगा रखी है। तो इस तरह की बात करना और जातीय सम्मेलन करना, मैं समझ रहा हूँ संविधान के हिसाब से भी गलत है, डॉक्टर अंबेडकर की विचारधारा का भी अपमान है और माननीय सुप्रीम कोर्ट का जो निर्णय है उसका भी उल्लंघन है। ये नहीं करना चाहिए। ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱱᱤᱛ ᱦᱟᱹᱵᱤᱡ ᱛᱮ ᱡᱟᱦᱟᱸ ᱢᱚᱱᱥᱩᱱ ᱥᱮᱥᱚᱱ ᱜᱟᱯᱟ ᱠᱷᱚᱱ ᱮᱛᱚᱦᱚᱵᱚᱜ ᱞᱟᱹᱜᱤᱫ, ᱚᱱᱟ ᱢᱟᱲᱟᱝ ᱨᱮ ᱠᱟᱨᱡᱚᱠᱚᱨᱛᱟ ᱯᱨᱚᱦᱞᱟᱫ ᱡᱳᱥᱤ ᱢᱤᱫ ᱫᱩᱯᱩᱲᱩᱵ ᱮ ᱦᱚᱦᱚ ᱟᱠᱟᱫᱟ ᱥᱟᱱᱟᱢ ᱱᱮᱛᱟ ᱠᱚ ᱟᱛᱮ᱾ ᱮᱱᱛᱮ ᱠᱷᱟᱱ ᱱᱚᱣᱟ ᱞᱟᱦᱟ ᱨᱮᱦᱚᱸ ᱱᱚᱝᱠᱟᱱ ᱜᱟᱞᱢᱟᱨᱟᱣ ᱦᱚᱦᱚ ᱞᱮᱫᱟ ᱩᱯᱚᱨᱟᱥᱴᱨᱚᱯᱚᱛᱤ ᱵᱷᱮᱝᱠᱟᱭᱟ ᱱᱟᱭᱰᱩ᱾ ᱟᱭᱟᱜ ᱚᱲᱟᱜ ᱨᱮᱜᱮ ᱚᱱᱟ ᱜᱟᱞᱢᱟᱨᱟᱣ ᱦᱩᱭ ᱞᱮᱱᱟ, ᱥᱚᱨᱵᱚᱫᱚᱞᱤᱭᱚ ᱵᱳᱭᱴᱷᱚᱠ ᱡᱟᱦᱟᱸ ᱨᱮ, ᱟᱨ ᱱᱚᱣᱟ ᱥᱚᱝᱥᱚᱫ ᱨᱮ ᱡᱟᱦᱟᱸ ᱢᱚᱱᱥᱩᱱ ᱥᱮᱥᱚᱱ ᱮᱛᱚᱦᱚᱵᱚᱜ ᱞᱟᱹᱜᱤᱫᱚᱜ ᱠᱟᱱᱟ, ᱚᱱᱟ ᱵᱟᱠᱷᱨᱟ ᱛᱮ ᱟᱭᱢᱟ ᱠᱤᱪᱷᱩ ᱜᱟᱞᱢᱟᱨᱟᱣ ᱜᱚᱴᱟ ᱠᱮᱫᱟ ᱠᱚ ᱛᱤᱦᱤᱧ ᱞᱮᱠᱟᱱ ᱫᱤᱱ ᱨᱮ᱾ ᱟᱨ ᱛᱤᱦᱤᱧ ᱦᱚᱸ ᱚᱱᱠᱟ ᱜᱮ ᱯᱨᱚᱦᱞᱟᱫ ᱡᱳᱥᱤ ᱟᱨᱚ ᱢᱤᱫ ᱫᱷᱟᱣ ᱜᱟᱞᱢᱟᱨᱟᱣ ᱮ ᱦᱚᱦᱚ ᱟᱠᱟᱫᱟ, ᱟᱨ ᱱᱚᱣᱟ ᱨᱮ ᱢᱟᱨᱟᱝ ᱢᱚᱱᱛᱨᱤ ᱥᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱱᱚᱣᱟ ᱫᱩᱯᱲᱩᱵ ᱨᱮ ᱥᱮᱴᱮᱨᱮ ᱛᱟᱦᱮᱸ ᱫᱟᱲᱮᱭᱟᱜᱼᱟ, ᱱᱚᱣᱟ ᱜᱟᱞᱢᱟᱨᱟᱣ ᱨᱮ ᱥᱮᱴᱮᱨᱮ ᱛᱟᱦᱮᱸ ᱫᱟᱲᱮᱭᱟᱜᱼᱟ᱾ ᱮᱱᱛᱮ ᱠᱷᱟᱱ ᱪᱚᱞᱚ ᱟᱵᱚ ᱫᱚᱵᱚᱱ ᱧᱮᱞ ᱞᱮᱜᱮ ᱫᱚᱥᱟᱨ ᱠᱷᱚᱵᱚᱨ᱾ ᱟᱨᱡᱮᱰᱤ ᱱᱮᱛᱟ ᱛᱮᱡᱚᱥᱣᱤ ᱭᱟᱫᱚᱵ ᱵᱤᱦᱟᱨ ᱨᱮᱱ ᱥᱤᱮᱢ ᱱᱤᱛᱤᱥ ᱠᱩᱢᱟᱨ ᱪᱮᱛᱟᱱ ᱨᱮ ᱞᱟᱜᱟᱣ ᱟᱠᱟᱫᱟᱭ ᱟᱨᱳᱯ ᱡᱮ ᱱᱤᱛᱤᱥ ᱠᱩᱢᱟᱨ ᱠᱟᱛᱷᱟ ᱛᱮ ᱤᱧ ᱮ ᱴᱮᱨᱟᱝ ᱟᱠᱟᱫᱤᱧᱟᱹ, ᱱᱚᱝᱠᱟ ᱢᱮᱱ ᱦᱚᱪᱚ ᱟᱠᱟᱫᱟᱭ᱾ ᱟᱨ ᱥᱟᱶᱛᱮ ᱞᱟᱹᱭ ᱠᱮᱫᱟᱭ ᱥᱤᱮᱢ ᱦᱩᱫᱟᱹ ᱵᱟᱹᱲᱤᱡ ᱞᱮᱠᱟᱛᱮ ᱵᱮᱣᱦᱟᱨ ᱮᱫᱟ᱾ ᱟᱨ ᱚᱱᱟ ᱠᱷᱟᱹᱛᱤᱨ ᱦᱚᱞᱟ ᱛᱮᱡᱚᱥᱣᱤ ᱭᱟᱫᱚᱵ ᱵᱤᱦᱟᱨ ᱨᱮᱱᱟᱜ ᱢᱤᱫᱴᱟᱝ ᱯᱩᱞᱤᱥ ᱥᱴᱮᱥᱚᱱ ᱨᱮ ᱪᱟᱞᱟᱣ ᱮᱱᱟᱭ ᱮᱯᱷᱟᱭᱟᱨ ᱞᱟᱹᱜᱤᱫ ᱛᱮ᱾ ᱢᱮᱱᱠᱷᱟᱱ 5 ᱜᱷᱚᱱᱴᱟ ᱯᱩᱞᱤᱥ ᱥᱴᱮᱥᱚᱱ ᱨᱮ ᱫᱩᱲᱩᱵ ᱠᱟᱛᱮ ᱨᱮᱦᱚᱸ ᱮᱯᱷᱟᱭᱟᱨ ᱵᱟᱝ ᱠᱚ ᱦᱟᱛᱟᱣ ᱟᱠᱟᱫ ᱛᱟᱭᱟ᱾ ᱟᱹᱰᱤ ᱦᱟᱦᱟᱲᱟᱜ ᱢᱤᱫᱴᱟᱝ ᱜᱷᱚᱴᱚᱱ ᱛᱮᱡᱚᱥᱣᱤ ᱭᱟᱫᱚᱵᱟᱜ ᱥᱟᱞᱟᱜ ᱡᱟᱦᱟᱸ ᱜᱷᱚᱴᱟᱣ ᱟᱠᱟᱱᱟ, ᱯᱩᱞᱤᱥ ᱨᱮ ᱡᱟᱦᱟᱸ ᱩᱱᱤᱭᱟᱜ ᱮᱯᱷᱟᱭᱟᱨ ᱵᱟᱝ ᱠᱚ ᱦᱟᱛᱟᱣ ᱟᱠᱟᱫ ᱛᱟᱭᱟ, ᱡᱟᱦᱟᱸ ᱫᱚ ᱩᱱᱤ ᱢᱩᱠᱷᱭᱚᱢᱚᱱᱛᱨᱤ ᱱᱤᱛᱤᱥ ᱠᱩᱢᱟᱨ ᱵᱤᱨᱩᱫᱽ ᱨᱮ ᱱᱚᱝᱠᱟᱱᱟᱜ ᱟᱨᱳᱯ ᱛᱟᱦᱮᱸ ᱞᱮᱱ ᱛᱟᱭᱟ᱾ जान रहे हैं, आज की जो घटना है, एक आईएएस अधिकारी जो मुख्य सचिव रैंक के हैं, एससी एसटी थाने में लगभग जो है 5 से 6 घंटे बैठे हुए हैं। उनका एफआईआर जो है वो नहीं लिया जा रहा। आप लोग कल्पना कर सकते हैं कि बिहार में किस प्रकार का तानाशाही चल रहा है। अब बिहार के मुख्यमंत्री को सामने आना चाहिए कि जो उन पे आरोप लगा है वो आरोप सही है या क्या है, उस पर जस्टिफाई करें भाई। जस्टिफाई तो बनता है ना। एक चीफ सेक्रेटरी रैंक का अधिकारी अगर मुख्यमंत्री पर आरोप लगा रहा है, एफआईआर करने पे लगे हुए हैं, तो मुख्यमंत्री को तो सामने आकर के बताना चाहिए, जस्टिफाई करना चाहिए कि आखिर क्या कारण है। मुख्यमंत्री हैं तो कोई कंप्लेन नहीं हो सकता। ये तो पद का दुरुपयोग करना है। माननीय नीतीश कुमार जी पद का दुरुपयोग कर रहे हैं पूरी तरीके से। ᱟᱵᱚ ᱵᱚᱱ ᱟᱸᱡᱚᱢ ᱠᱮᱫᱟ ᱟᱨᱡᱮᱰᱤ ᱱᱮᱛᱟ ᱛᱮᱡᱚᱥᱣᱤ ᱡᱟᱫᱚᱵᱟᱜ ᱠᱟᱛᱷᱟ, ᱡᱟᱦᱟᱸ ᱨᱮ ᱩᱱᱤ ᱢᱮᱱ ᱦᱚᱪᱚᱭᱮᱫᱟᱭ ᱡᱮ ᱢᱤᱫᱴᱟᱝ ᱠᱟᱹᱢᱤᱭᱟᱹ, ᱢᱤᱫ ᱦᱚᱲ ᱟᱨ ᱵᱟᱝ ᱢᱤᱫᱴᱟᱝ ᱱᱮᱛᱟ, ᱥᱟᱫᱷᱟᱨᱚᱱ ᱦᱚᱲ ᱦᱚᱸᱭ ᱦᱩᱭ ᱫᱟᱲᱮᱭᱟᱜᱼᱟ, ᱡᱟᱦᱟᱸᱭ ᱢᱩᱠᱠᱷᱚᱢᱚᱱᱛᱨᱤ ᱵᱤᱨᱩᱫᱽ ᱨᱮ ᱮᱯᱷᱟᱭᱟᱨ ᱞᱟᱹᱜᱤᱫᱚᱜ ᱠᱟᱱᱟᱭ, ᱡᱮ ᱪᱮᱫ ᱠᱷᱟᱹᱛᱤᱨ ᱮ ᱮᱯᱷᱟᱭᱟᱨ ᱞᱟᱹᱜᱤᱫᱚᱜ ᱠᱟᱱᱟ, ᱱᱚᱣᱟ ᱞᱟᱹᱜᱤᱫ ᱛᱮ ᱱᱤᱛᱤᱥ ᱠᱩᱢᱟᱨ ᱥᱟᱢᱟᱝ ᱨᱮ ᱦᱮᱡ ᱠᱟᱛᱮ ᱱᱚᱣᱟ ᱵᱟᱵᱚᱛ ᱞᱟᱹᱭ ᱫᱚᱨᱠᱟᱨ ᱠᱟᱱ ᱛᱟᱭᱟ᱾ ᱢᱮᱱᱠᱷᱟᱱ ᱱᱚᱣᱟ ᱟᱹᱰᱤ ᱢᱟᱨᱟᱝ ᱪᱮᱞᱮᱧᱡᱽ ᱠᱟᱱᱟ ᱢᱤᱫᱴᱟᱝ ᱱᱤᱛᱤᱥ ᱠᱩᱢᱟᱨ ᱵᱤᱨᱩᱫᱽ ᱨᱮ, ᱪᱮᱫᱟᱜ ᱥᱮ ᱱᱤᱛᱤᱥ ᱠᱩᱢᱟᱨ ᱱᱤᱛ ᱵᱤᱦᱟᱨ ᱨᱮᱱ ᱢᱩᱠᱷᱤᱭᱟᱹ ᱢᱚᱱᱛᱨᱤ ᱠᱟᱱᱟᱭ, ᱟᱨ ᱢᱩᱠᱷᱤᱭᱟᱹ ᱢᱚᱱᱛᱨᱤ ᱞᱮᱠᱟᱛᱮ ᱚᱠᱟ ᱞᱮᱠᱟ ᱠᱟᱛᱷᱟ ᱛᱮ ᱛᱮᱡᱚᱥᱣᱤ ᱡᱟᱫᱚᱵ ᱮ ᱴᱮᱨᱟᱝ ᱟᱠᱟᱫᱮᱭᱟ, ᱟᱨ ᱚᱱᱮ ᱚᱱᱟ ᱠᱟᱛᱷᱟ ᱠᱷᱟᱹᱛᱤᱨ ᱛᱮ ᱛᱤᱦᱤᱧ ᱮᱯᱷᱟᱭᱟᱨ ᱞᱟᱹᱜᱤᱫ ᱛᱮᱦᱚᱸ ᱵᱟᱭ ᱛᱟᱭᱚᱢ ᱟᱠᱟᱱᱟ ᱛᱮᱡᱚᱥᱣᱤ ᱡᱟᱫᱚᱵ᱾ ᱮᱯᱷᱟᱭᱟᱨ ᱞᱟᱹᱜᱤᱫ ᱛᱮᱦᱚᱸᱭ ᱞᱟᱦᱟᱣ ᱟᱠᱟᱱᱟᱭ, ᱢᱮᱱᱠᱷᱟᱱ ᱯᱩᱞᱤᱥ ᱥᱴᱮᱥᱚᱱ ᱨᱮ ᱩᱱᱤᱭᱟᱜ ᱮᱯᱷᱟᱭᱟᱨ ᱵᱟᱝ ᱠᱚ ᱦᱟᱛᱟᱣ ᱟᱠᱟᱫ ᱛᱟᱭᱟ᱾ 5 ᱜᱷᱚᱱᱴᱟ ᱫᱩᱲᱩᱵ ᱠᱟᱛᱮ ᱨᱮᱦᱚᱸ, 5 ᱜᱷᱚᱱᱴᱟ ᱚᱯᱮᱠᱠᱷᱟ ᱠᱟᱛᱮ ᱨᱮᱦᱚᱸ ᱩᱱᱤᱭᱟᱜ ᱮᱯᱷᱟᱭᱟᱨ ᱵᱟᱝ ᱠᱚ ᱦᱟᱛᱟᱣ ᱟᱠᱟᱫᱟ᱾ ᱡᱩᱫᱤ ᱥᱟᱹᱨᱤᱜᱮ ᱱᱚᱝᱠᱟᱱ ᱜᱷᱚᱴᱚᱱ ᱜᱷᱚᱴᱟᱣ ᱟᱠᱟᱱᱟ, ᱱᱚᱣᱟ ᱫᱚ ᱠᱷᱟᱹᱞᱤ ᱢᱤᱫᱴᱟᱝ ᱨᱟᱡᱽᱡᱚ ᱫᱚ ᱵᱟᱝ, ᱱᱚᱣᱟ ᱫᱚ ᱡᱟᱦᱟᱸ ᱟᱭᱤᱱ ᱵᱮᱵᱚᱥᱛᱷᱟ ᱢᱮᱱᱟᱜ ᱟᱠᱟᱫᱟ, ᱥᱟᱥᱚᱱ ᱵᱮᱵᱚᱥᱛᱷᱟ ᱢᱮᱱᱟᱜ ᱟᱠᱟᱫᱟ, ᱚᱱᱟ ᱪᱮᱛᱟᱱ ᱨᱮ ᱟᱹᱰᱤ ᱢᱟᱨᱟᱝ ᱢᱤᱫᱴᱟᱝ ᱦᱟᱹᱱ ᱠᱟᱱᱟ᱾ ᱪᱮᱫᱟᱜ ᱥᱮ ᱱᱤᱝᱠᱟᱹ ᱡᱩᱫᱤ ᱯᱩᱞᱤᱥ ᱥᱴᱮᱥᱚᱱ ᱨᱮ ᱢᱟᱹᱱᱢᱤᱭᱟᱜ ᱮᱯᱷᱟᱭᱟᱨ ᱵᱟᱝ ᱠᱚ ᱦᱟᱛᱟᱣᱟ, ᱚᱠᱟ ᱥᱩᱵᱤᱫᱷᱟ ᱚᱥᱩᱵᱤᱫᱷᱟ ᱵᱟᱝ ᱠᱚ ᱟᱸᱡᱚᱢ ᱛᱟᱠᱚᱣᱟ, ᱮᱱᱛᱮ ᱠᱷᱟᱱ ᱱᱚᱣᱟ ᱫᱚ ᱥᱟᱹᱨᱤᱜᱮ ᱥᱟᱫᱷᱟᱨᱚᱱ ᱢᱟᱹᱱᱢᱤ ᱯᱚᱠᱠᱷᱮ ᱟᱹᱰᱤ ᱦᱟᱹᱱ ᱨᱮᱱᱟᱜ ᱠᱟᱱᱟ᱾ ᱟᱨ ᱢᱤᱫᱴᱟᱝ ᱠᱟᱛᱷᱟ ᱱᱚᱰᱮ ᱞᱟᱹᱭ ᱨᱮᱱᱟᱜ ᱢᱮᱱᱟᱜ ᱟᱠᱟᱫᱟ, ᱡᱩᱫᱤ ᱦᱚᱸᱜᱼᱚᱝᱠᱟ ᱜᱮ ᱠᱷᱚᱢᱚᱛᱟ ᱨᱮᱱᱟᱜ ᱮ ᱚᱯᱚᱵᱮᱵᱚᱦᱟᱨ ᱮᱫᱟ ᱥᱤᱮᱢ, ᱢᱮᱱᱫᱚ ᱱᱤᱛᱤᱥ ᱠᱩᱢᱟᱨ, ᱮᱱᱛᱮ ᱠᱷᱟᱱ ᱡᱟᱦᱟᱸ ᱞᱮᱠᱟᱱ ᱠᱟᱛᱷᱟ, ᱡᱟᱦᱟᱸ ᱞᱮᱠᱟᱛᱮ ᱢᱮᱱ ᱦᱚᱪᱚ ᱟᱠᱟᱫᱟᱭ ᱱᱚᱰᱮ ᱛᱮᱡᱚᱥᱣᱤ ᱡᱟᱫᱚᱵ ᱡᱮ ᱥᱤᱮᱢ ᱱᱤᱛᱤᱥ ᱠᱩᱢᱟᱨ ᱠᱷᱚᱢᱚᱛᱟ ᱨᱮᱱᱟᱜ ᱮ ᱚᱯᱚᱵᱮᱵᱚᱦᱟᱨ ᱮᱫᱟᱭ, ᱟᱨ ᱥᱟᱹᱨᱤᱜᱮ ᱡᱩᱫᱤ ᱚᱯᱚᱵᱮᱵᱚᱦᱟᱨ ᱮᱫᱟᱭ, ᱱᱚᱣᱟ ᱫᱚ ᱮᱠᱟᱞ ᱩᱪᱤᱛ ᱵᱟᱝ ᱠᱟᱱᱟ᱾ ᱱᱚᱣᱟ ᱫᱚ ᱢᱤᱫᱴᱟᱝ ᱥᱤᱮᱢ ᱟᱜ ᱫᱟᱭᱵᱷᱟᱨ ᱠᱟᱱ ᱛᱟᱭᱟ, ᱟᱭᱟᱜ ᱯᱚᱱᱚᱛ ᱨᱮ, ᱟᱭᱟᱜ ᱨᱟᱡᱽᱡᱚ ᱨᱮ ᱡᱟᱦᱟᱸᱭ ᱢᱟᱹᱱᱢᱤ ᱠᱚ ᱢᱮᱱᱟᱜ ᱠᱚᱣᱟ, ᱡᱚᱛᱚ ᱦᱚᱲᱟᱜ ᱫᱩᱠ ᱥᱩᱠ ᱨᱮ ᱛᱤᱸᱜᱩ, ᱩᱱᱠᱩᱣᱟᱜ ᱱᱟᱯᱟᱭ ᱠᱟᱹᱢᱤ ᱦᱚᱨᱟ, ᱩᱱᱠᱩᱣᱟᱜ ᱩᱛᱱᱟᱹᱣ ᱠᱟᱹᱢᱤ ᱦᱚᱨᱟ, ᱦᱚᱸᱜᱼᱚ ᱱᱟ ᱠᱚ ᱥᱟᱱᱟᱢᱟᱜ ᱧᱮᱞ ᱞᱟᱹᱠ ᱠᱟᱱ ᱛᱟᱭᱟ, ᱞᱟᱹᱠᱛᱤ ᱠᱟᱱ ᱛᱟᱭᱟ᱾ ᱮᱱᱛᱮ ᱠᱷᱟᱱ ᱢᱤᱫᱴᱤᱡ ᱯᱩᱞᱤᱥ ᱥᱴᱮᱥᱚᱱ ᱨᱮ ᱡᱩᱫᱤ ᱢᱤᱫ ᱦᱚᱲᱟᱜ ᱮᱯᱷᱟᱭᱟᱨ ᱵᱟᱝ ᱠᱚ ᱚᱞᱟ, ᱮᱱᱛᱮ ᱠᱷᱟᱱ ᱠᱤ ᱥᱟᱹᱨᱤᱜᱮ ᱱᱚᱰᱮ ᱱᱤᱛᱤᱥ ᱠᱩᱢᱟᱨᱟᱜ ᱛᱤ ᱢᱮᱱᱟᱜ ᱟᱠᱟᱫ ᱛᱟᱭᱟ? ᱱᱤᱛᱤᱥ ᱠᱩᱢᱟᱨᱟᱜ ᱠᱤ ᱥᱟᱹᱨᱤᱜᱮ ᱱᱚᱰᱮᱱᱟᱜ ᱡᱟᱦᱟᱱᱟᱜ ᱪᱟᱞ ᱢᱮᱱᱟᱜ ᱟᱠᱟᱫ ᱛᱟᱭᱟ? ᱢᱮᱱᱠᱷᱟᱱ ᱛᱮᱡᱚᱥᱣᱤ ᱡᱟᱫᱚᱵ ᱫᱚ ᱱᱚᱣᱟ ᱠᱟᱛᱷᱟ ᱠᱤᱱᱛᱩᱭ ᱞᱟᱹᱭ ᱥᱚᱫᱚᱨ ᱟᱠᱟᱫᱟᱭ ᱡᱮ ᱵᱟᱝᱢᱟ ᱛᱮᱡᱚᱥᱣᱤ ᱡᱟᱫᱚᱵ ᱮ ᱞᱟᱹᱭ ᱟᱠᱟᱫᱟᱭ ᱡᱮ ᱱᱤᱛᱤᱥ ᱠᱩᱢᱟᱨ ᱟᱭᱟᱜ ᱥᱤᱮᱢ ᱨᱮᱱᱟᱜ ᱦᱩᱫᱟᱹ ᱨᱮᱱᱟᱜ ᱡᱟᱦᱟᱸ ᱯᱟᱣᱟᱨ ᱠᱟᱱᱟ, ᱚᱱᱟᱭ ᱚᱯᱚᱵᱮᱵᱚᱦᱟᱨ ᱮᱫᱟᱭ᱾ ᱮᱱᱛᱮ ᱠᱷᱟᱱ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵ ᱠᱟᱱᱟ ᱱᱟᱦᱟᱜ ᱚᱠᱛᱚ ᱨᱮ, ᱛᱟᱦᱚᱞᱮ ᱠᱤ ᱨᱟᱡᱽᱟᱹᱨᱤ ᱱᱮᱛᱟ ᱠᱚ ᱥᱟᱹᱨᱤᱜᱮ ᱟᱠᱚᱣᱟᱜ ᱨᱟᱡᱽᱟᱹᱨᱤ ᱱᱮᱛᱟ ᱢᱟᱹᱪᱤ ᱨᱮ ᱫᱩᱲᱩᱵ ᱠᱟᱛᱮᱫ ᱟᱠᱚᱣᱟᱜ ᱡᱟᱦᱟᱸ ᱫᱟᱲᱮ ᱠᱟᱱ ᱛᱟᱠᱚᱣᱟ, ᱠᱷᱚᱢᱚᱛᱟ ᱠᱟᱱ ᱛᱟᱠᱚᱣᱟ, ᱥᱟᱹᱨᱤᱜᱮ ᱚᱱᱟ ᱠᱚ ᱚᱯᱚᱵᱮᱵᱚᱦᱟᱨ ᱮᱫᱟ? ᱮᱱᱛᱮᱠᱷᱟᱱ ᱱᱚᱣᱟ ᱨᱮᱱᱟᱜ ᱦᱚᱸ ᱚᱠᱛᱚ ᱥᱮᱴᱮᱨ ᱞᱮᱱᱠᱷᱟᱱ ᱜᱮ ᱦᱟᱸᱜ ᱛᱮᱞᱟ ᱫᱚᱵᱚᱱ ᱧᱟᱢᱟ᱾ ᱟᱨ ᱩᱱ ᱦᱟᱹᱵᱤᱡ ᱪᱚᱞᱚ ᱟᱵᱚ ᱫᱚᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱪᱟᱹᱥᱤ ᱱᱮᱛᱟ ᱨᱟᱠᱮᱥ ᱴᱤᱠᱟᱭᱤᱛ ᱞᱟᱹᱭ ᱟᱠᱟᱫᱟᱭ, ᱛᱟᱞᱢᱟ ᱥᱚᱨᱠᱟᱨ ᱪᱟᱹᱥᱤ ᱠᱚᱣᱟᱜ ᱠᱟᱛᱷᱟ ᱵᱟᱭ ᱟᱸᱡᱚᱢ ᱮᱫᱟ᱾ ᱟᱨ ᱚᱱᱟ ᱞᱟᱹᱜᱤᱫ ᱪᱟᱹᱥᱤ ᱠᱚ ᱥᱟᱝᱥᱚᱫ ᱢᱚᱱᱥᱩᱱ ᱥᱮᱥᱚᱱ ᱠᱟᱹᱢᱤ ᱦᱚᱨᱟ ᱪᱟᱞᱟᱜ ᱚᱠᱛᱮ ᱥᱟᱝᱥᱚᱫ ᱥᱟᱢᱟᱝ ᱨᱮ ᱫᱤᱱᱟᱹᱢ ᱜᱮ ᱫᱷᱚᱨᱱᱟ ᱨᱮᱠᱚ ᱫᱩᱲᱩᱵᱼᱟ᱾ ᱟᱨ ᱚᱱᱟ ᱞᱟᱹᱜᱤᱫ ᱛᱮᱦᱮᱧ ᱜᱟᱡᱤᱯᱩᱨ ᱨᱮ ᱪᱟᱹᱥᱤ ᱠᱚᱣᱟᱜ ᱢᱤᱫ ᱫᱩᱯᱲᱩᱵ ᱦᱚᱸ ᱢᱮᱱᱟᱜ ᱟᱠᱟᱫᱟ᱾ जैसे ही पार्लियामेंट का सेशन शाम को खत्म हो तो उसी टाइम पे वे लोग वहां से वापसी आ जाएंगे। अगले दिन फिर दूसरे लोग जाएंगे, 200 लोग जाएंगे, हर जत्थेबंदी से लोग जाएंगे और पूरा उनकी आइडेंटिटी होगी। वे लोग जाएंगे वहाँ पे, पूरे उनके कार्ड होंगे, आइडेंटिफिकेशन होगी कि कौन कौन लोग जा रहे हैं। तो उसके बारे में आज बातचीत है। तो ये क्योंकि आंदोलन को 8 महीने हो गए, सेशन भी शुरू हो रहा है और जो विपक्ष के लोग हैं उनसे भी हमने कहा है कि वो भी अपनी बातचीत हाउस के अंदर उठावें। सत्ता पक्ष के लोग भी हैं जो किसान उससे चुन के आते हैं, जो तीन कानून हैं इसके बारे में सरकार से बात करें। और जैसे ही ᱪᱟᱹᱥᱤ ᱠᱚᱣᱟᱜ ᱦᱩᱞᱥᱟᱹᱭ 8 ᱪᱟᱸᱫᱚ ᱯᱟᱨᱚᱢᱮᱱ ᱨᱮᱦᱚᱸ ᱱᱤᱛ ᱦᱟᱹᱵᱤᱡ ᱡᱟᱦᱟᱱᱟᱜ ᱥᱚᱞᱦᱮ ᱰᱟᱦᱟᱨ ᱵᱟᱝ ᱧᱟᱢ ᱟᱠᱟᱱᱟ, ᱥᱮ ᱡᱟᱦᱟᱸ ᱯᱮᱭᱟ ᱪᱟᱹᱥᱤ ᱟᱹᱭᱤᱱ ᱵᱤᱨᱩᱫᱽ ᱨᱮᱠᱚ ᱦᱩᱞᱥᱟᱹᱭᱮᱫ ᱛᱟᱦᱮᱸᱫ, ᱚᱱᱟ ᱵᱟᱠᱷᱨᱟ ᱱᱤᱛ ᱦᱚᱸ ᱠᱮᱱᱫᱨᱚ ᱥᱚᱨᱠᱟᱨ ᱟᱹᱣᱨᱤ ᱨᱚᱲᱟᱜᱼᱟᱭ᱾ ᱟᱨ ᱱᱚᱣᱟ ᱵᱟᱠᱷᱨᱟ ᱱᱚᱣᱟ ᱢᱚᱱᱥᱩᱱ ᱥᱮᱥᱚᱱ ᱛᱟᱞᱟᱨᱮ ᱩᱱᱠᱩᱣᱟᱜ ᱦᱩᱞᱥᱟᱹᱭ ᱦᱚᱸ ᱛᱚᱸᱜᱮ ᱢᱮᱱᱟᱜᱼᱟ ᱥᱮ ᱛᱟᱦᱮᱱᱟ ᱢᱮᱱᱛᱮᱭ ᱞᱟᱹᱭ ᱟᱠᱟᱫᱟ ᱨᱟᱠᱮᱥ ᱴᱤᱠᱟᱭᱤᱛ᱾ ᱟᱨ ᱪᱚᱞᱚ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱱᱤᱛ ᱦᱟᱹᱵᱤᱡ ᱛᱮ ᱡᱟᱦᱟᱸ ᱢᱚᱱᱥᱩᱱ ᱥᱮᱥᱚᱱ ᱜᱟᱯᱟ ᱠᱷᱚᱱ ᱮᱛᱚᱦᱚᱵᱚᱜ ᱞᱟᱹᱜᱤᱫ, ᱚᱱᱟ ᱢᱟᱲᱟᱝ ᱨᱮ ᱠᱟᱨᱡᱚᱠᱚᱨᱛᱟ ᱯᱨᱚᱦᱞᱟᱫ ᱡᱳᱥᱤ ᱢᱤᱫ ᱫᱩᱯᱩᱲᱩᱵ ᱮ ᱦᱚᱦᱚ ᱟᱠᱟᱫᱟ ᱥᱟᱱᱟᱢ ᱱᱮᱛᱟ ᱠᱚ ᱟᱛᱮ᱾ ᱮᱱᱛᱮ ᱠᱷᱟᱱ ᱱᱚᱣᱟ ᱞᱟᱦᱟ ᱨᱮᱦᱚᱸ ᱱᱚᱝᱠᱟᱱ ᱜᱟᱞᱢᱟᱨᱟᱣ ᱮ ᱦᱚᱦᱚ ᱞᱮᱫᱟ ᱩᱯᱚᱨᱟᱥᱴᱨᱚᱯᱚᱛᱤ ᱵᱷᱮᱝᱠᱟᱭᱟ ᱱᱟᱭᱰᱩ᱾ ᱟᱭᱟᱜ ᱚᱲᱟᱜ ᱨᱮᱜᱮ ᱚᱱᱟ ᱜᱟᱞᱢᱟᱨᱟᱣ ᱦᱩᱭ ᱞᱮᱱᱟ, ᱥᱚᱨᱵᱚᱫᱚᱞᱤᱭᱚ ᱵᱳᱭᱴᱷᱚᱠ ᱡᱟᱦᱟᱸ ᱨᱮ, ᱟᱨ ᱱᱚᱣᱟ ᱥᱚᱝᱥᱚᱫ ᱨᱮ ᱡᱟᱦᱟᱸ ᱢᱚᱱᱥᱩᱱ ᱥᱮᱥᱚᱱ ᱮᱛᱚᱦᱚᱵᱚᱜ ᱞᱟᱹᱜᱤᱫᱚᱜ ᱠᱟᱱᱟ, ᱚᱱᱟ ᱵᱟᱠᱷᱨᱟ ᱛᱮ ᱟᱭᱢᱟ ᱠᱤᱪᱷᱩ ᱜᱟᱞᱢᱟᱨᱟᱣ ᱜᱚᱴᱟ ᱠᱮᱫᱟ ᱠᱚ ᱛᱤᱦᱤᱧ ᱞᱮᱠᱟᱱ ᱫᱤᱱ ᱨᱮ᱾ ᱟᱨ ᱛᱤᱦᱤᱧ ᱦᱚᱸ ᱚᱱᱠᱟ ᱜᱮ ᱯᱨᱚᱦᱞᱟᱫ ᱡᱳᱥᱤ ᱟᱨᱚ ᱢᱤᱫ ᱫᱷᱟᱣ ᱜᱟᱞᱢᱟᱨᱟᱣ ᱮ ᱦᱚᱦᱚ ᱟᱠᱟᱫᱟ ᱟᱨ ᱱᱚᱣᱟ ᱨᱮ ᱢᱟᱨᱟᱝ ᱢᱚᱱᱛᱨᱤ ᱥᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱱᱚᱣᱟ ᱫᱩᱯᱲᱩᱵ ᱨᱮ ᱥᱮᱴᱮᱨᱮ ᱛᱟᱦᱮᱸ ᱫᱟᱲᱮᱭᱟᱜᱼᱟ, ᱱᱚᱣᱟ ᱜᱟᱞᱢᱟᱨᱟᱣ ᱨᱮ ᱥᱮᱴᱮᱨᱮ ᱛᱟᱦᱮᱸ ᱫᱟᱲᱮᱭᱟᱜᱼᱟ᱾ ᱮᱱᱛᱮ ᱠᱷᱟᱱ ᱪᱚᱞᱚ ᱟᱵᱚ ᱫᱚᱵᱚᱱ ᱧᱮᱞ ᱞᱮᱜᱮ ᱫᱚᱥᱟᱨ ᱠᱷᱚᱵᱚᱨ᱾ ᱟᱨᱡᱮᱰᱤ ᱱᱮᱛᱟ ᱛᱮᱡᱚᱥᱣᱤ ᱭᱟᱫᱚᱵ ᱵᱤᱦᱟᱨ ᱨᱮᱱ ᱥᱤᱮᱢ ᱱᱤᱛᱤᱥ ᱠᱩᱢᱟᱨ ᱪᱮᱛᱟᱱ ᱨᱮ ᱞᱟᱜᱟᱣ ᱟᱠᱟᱫᱟᱭ ᱟᱨᱳᱯ ᱡᱮ ᱱᱤᱛᱤᱥ ᱠᱩᱢᱟᱨ ᱠᱟᱛᱷᱟ ᱛᱮ ᱤᱧ ᱮ ᱴᱮᱨᱟᱝ ᱟᱠᱟᱫᱤᱧᱟᱹ, ᱱᱚᱝᱠᱟ ᱢᱮᱱ ᱦᱚᱪᱚ ᱟᱠᱟᱫᱟᱭ᱾ ᱟᱨ ᱥᱟᱶᱛᱮ ᱞᱟᱹᱭ ᱠᱮᱫᱟᱭ ᱥᱤᱮᱢ ᱦᱩᱫᱟᱹ ᱵᱟᱹᱲᱤᱡ ᱞᱮᱠᱟᱛᱮ ᱵᱮᱣᱦᱟᱨ ᱮᱫᱟ᱾ ᱟᱨ ᱚᱱᱟ ᱠᱷᱟᱹᱛᱤᱨ ᱦᱚᱞᱟ ᱛᱮᱡᱚᱥᱣᱤ ᱭᱟᱫᱚᱵ ᱵᱤᱦᱟᱨ ᱨᱮᱱᱟᱜ ᱢᱤᱫᱴᱟᱝ ᱯᱩᱞᱤᱥ ᱥᱴᱮᱥᱚᱱ ᱨᱮ ᱪᱟᱞᱟᱣ ᱮᱱᱟᱭ ᱮᱯᱷᱟᱭᱟᱨ ᱞᱟᱹᱜᱤᱫ ᱛᱮ᱾ ᱢᱮᱱᱠᱷᱟᱱ 5 ᱜᱷᱚᱱᱴᱟ ᱯᱩᱞᱤᱥ ᱥᱴᱮᱥᱚᱱ ᱨᱮ ᱫᱩᱲᱩᱵ ᱠᱟᱛᱮ ᱨᱮᱦᱚᱸ ᱮᱯᱷᱟᱭᱟᱨ ᱵᱟᱝ ᱠᱚ ᱦᱟᱛᱟᱣ ᱟᱠᱟᱫ ᱛᱟᱭᱟ᱾ ᱟᱹᱰᱤ ᱦᱟᱦᱟᱲᱟᱜ ᱢᱤᱫᱴᱟᱝ ᱜᱷᱚᱴᱚᱱ ᱛᱮᱡᱚᱥᱣᱤ ᱭᱟᱫᱚᱵᱟᱜ ᱥᱟᱞᱟᱜ ᱡᱟᱦᱟᱸ ᱜᱷᱚᱴᱟᱣ ᱟᱠᱟᱱᱟ, ᱯᱩᱞᱤᱥ ᱨᱮ ᱡᱟᱦᱟᱸ ᱩᱱᱤᱭᱟᱜ ᱮᱯᱷᱟᱭᱟᱨ ᱵᱟᱝ ᱠᱚ ᱦᱟᱛᱟᱣ ᱟᱠᱟᱫ ᱛᱟᱭᱟ, ᱡᱟᱦᱟᱸ ᱫᱚ ᱩᱱᱤ ᱢᱩᱠᱷᱭᱚᱢᱚᱱᱛᱨᱤ ᱱᱤᱛᱤᱥ ᱠᱩᱢᱟᱨ ᱵᱤᱨᱩᱫᱽ ᱨᱮ ᱱᱚᱝᱠᱟᱱᱟᱜ ᱟᱨᱳᱯ ᱛᱟᱦᱮᱸ ᱞᱮᱱ ᱛᱟᱭᱟ᱾ जान रहे हैं, आज की जो घटना है, एक आईएएस अधिकारी जो मुख्य सचिव रैंक के हैं, एससी एसटी थाने में लगभग जो है 5 से 6 घंटे बैठे हुए हैं। उनका एफआईआर जो है वो नहीं लिया जा रहा। आप लोग कल्पना कर सकते हैं कि बिहार में किस प्रकार का तानाशाही चल रहा है। अब बिहार के मुख्यमंत्री को सामने आना चाहिए कि जो उन पे आरोप लगा है वो आरोप सही है या क्या है, उस पर जस्टिफाई करें भाई। जस्टिफाई तो बनता है ना। एक चीफ सेक्रेटरी रैंक का अधिकारी अगर मुख्यमंत्री पर आरोप लगा रहा है, एफआईआर करने पे लगे हुए हैं, तो मुख्यमंत्री को तो सामने आकर के बताना चाहिए, जस्टिफाई करना चाहिए कि आखिर क्या कारण है। मुख्यमंत्री हैं तो कोई कंप्लेन नहीं हो सकता। ये तो पद का दुरुपयोग करना है। माननीय नीतीश कुमार जी पद का दुरुपयोग कर रहे हैं पूरी तरीके से। ᱟᱵᱚ ᱵᱚᱱ ᱟᱸᱡᱚᱢ ᱠᱮᱫᱟ ᱟᱨᱡᱮᱰᱤ ᱱᱮᱛᱟ ᱛᱮᱡᱚᱥᱣᱤ ᱭᱟᱫᱚᱵᱟᱜ ᱠᱟᱛᱷᱟ, ᱡᱟᱦᱟᱸ ᱨᱮ ᱩᱱᱤ ᱢᱮᱱ ᱦᱚᱪᱚᱭᱮᱫᱟᱭ ᱡᱮ ᱢᱤᱫᱴᱟᱝ ᱠᱟᱹᱢᱤᱭᱟᱹ, ᱢᱤᱫ ᱦᱚᱲ ᱟᱨ ᱵᱟᱝ ᱢᱤᱫᱴᱟᱝ ᱱᱮᱛᱟ, ᱥᱟᱫᱷᱟᱨᱚᱱ ᱦᱚᱲ ᱦᱚᱸᱭ ᱦᱩᱭ ᱫᱟᱲᱮᱭᱟᱜᱼᱟ, ᱡᱟᱦᱟᱸᱭ ᱢᱩᱠᱷᱭᱚᱢᱚᱱᱛᱨᱤ ᱵᱤᱨᱩᱫᱽ ᱨᱮ FIR ᱞᱟᱹᱜᱤᱫᱚᱜ ᱠᱟᱱᱟᱭ, ᱪᱮᱫ ᱠᱷᱟᱹᱛᱤᱨ ᱮ FIR ᱞᱟᱹᱜᱤᱫᱚᱜ ᱠᱟᱱᱟ? ᱱᱚᱣᱟ ᱞᱟᱹᱜᱤᱫ ᱛᱮ ᱱᱤᱛᱤᱥ ᱠᱩᱢᱟᱨ ᱥᱟᱢᱟᱝ ᱨᱮ ᱦᱮᱡ ᱠᱟᱛᱮ ᱱᱚᱣᱟ ᱵᱟᱵᱚᱛ ᱞᱟᱹᱭ ᱫᱚᱨᱠᱟᱨ ᱠᱟᱱ ᱛᱟᱭᱟ᱾ ᱢᱮᱱᱠᱷᱟᱱ ᱱᱚᱣᱟ ᱟᱹᱰᱤ ᱢᱟᱨᱟᱝ ᱪᱮᱞᱮᱧᱡᱽ ᱠᱟᱱᱟ ᱢᱤᱫᱴᱟᱝ ᱱᱤᱛᱤᱥ ᱠᱩᱢᱟᱨ ᱵᱤᱨᱩᱫᱽ ᱨᱮ, ᱪᱮᱫᱟᱜ ᱥᱮ ᱱᱤᱛᱤᱥ ᱠᱩᱢᱟᱨ ᱱᱤᱛ ᱵᱤᱦᱟᱨ ᱨᱮᱱ ᱢᱩᱠᱷᱭᱟᱹ ᱢᱚᱱᱛᱨᱤ ᱠᱟᱱᱟᱭ, ᱟᱨ ᱢᱩᱠᱷᱭᱟᱹ ᱢᱚᱱᱛᱨᱤ ᱞᱮᱠᱟᱛᱮ ᱚᱠᱟ ᱞᱮᱠᱟ ᱠᱟᱛᱷᱟ ᱛᱮ ᱛᱮᱡᱚᱥᱣᱤ ᱡᱟᱫᱚᱵ ᱮ ᱴᱮᱨᱟᱝ ᱟᱠᱟᱫᱮᱭᱟ, ᱟᱨ ᱚᱱᱮ ᱚᱱᱟ ᱠᱟᱛᱷᱟ ᱠᱷᱟᱹᱛᱤᱨ ᱛᱮ ᱛᱤᱦᱤᱧ FIR ᱞᱟᱹᱜᱤᱫ ᱛᱮᱦᱚᱸ ᱵᱟᱭ ᱛᱟᱭᱚᱢ ᱟᱠᱟᱱᱟ ᱛᱮᱡᱚᱥᱣᱤ ᱡᱟᱫᱚᱵ᱾ FIR ᱞᱟᱹᱜᱤᱫ ᱛᱮᱦᱚᱸᱭ ᱞᱟᱦᱟᱣ ᱟᱠᱟᱱᱟᱭ, ᱢᱮᱱᱠᱷᱟᱱ ᱯᱩᱞᱤᱥ ᱥᱴᱮᱥᱚᱱ ᱨᱮ ᱩᱱᱤᱭᱟᱜ FIR ᱵᱟᱝ ᱠᱚ ᱦᱟᱛᱟᱣ ᱟᱠᱟᱫ ᱛᱟᱭᱟ᱾ 5 ᱜᱷᱚᱱᱴᱟ ᱫᱩᱲᱩᱵ ᱠᱟᱛᱮ ᱨᱮᱦᱚᱸ, 5 ᱜᱷᱚᱱᱴᱟ ᱚᱯᱮᱠᱠᱷᱟ ᱠᱟᱛᱮ ᱨᱮᱦᱚᱸ ᱩᱱᱤᱭᱟᱜ FIR ᱵᱟᱝ ᱠᱚ ᱦᱟᱛᱟᱣ ᱟᱠᱟᱫᱟ᱾ ᱡᱩᱫᱤ ᱥᱟᱹᱨᱤᱜᱮ ᱱᱚᱝᱠᱟᱱ ᱜᱷᱚᱴᱚᱱ ᱜᱷᱚᱴᱟᱣ ᱟᱠᱟᱱᱟ, ᱱᱚᱣᱟ ᱫᱚ ᱠᱷᱟᱹᱞᱤ ᱢᱤᱫᱴᱟᱝ ᱨᱟᱡᱽᱡᱚ ᱫᱚ ᱵᱟᱝ, ᱱᱚᱣᱟ ᱫᱚ ᱡᱟᱦᱟᱸ ᱟᱭᱤᱱ ᱵᱮᱵᱚᱥᱛᱷᱟ ᱢᱮᱱᱟᱜ ᱟᱠᱟᱫᱟ, ᱥᱟᱥᱚᱱ ᱵᱮᱵᱚᱥᱛᱷᱟ ᱢᱮᱱᱟᱜ ᱟᱠᱟᱫᱟ, ᱚᱱᱟ ᱪᱮᱛᱟᱱ ᱨᱮ ᱟᱹᱰᱤ ᱢᱟᱨᱟᱝ ᱢᱤᱫᱴᱟᱝ ᱦᱟᱹᱱ ᱠᱟᱱᱟ᱾ ᱪᱮᱫᱟᱜ ᱥᱮ ᱱᱤᱝᱠᱟᱹ ᱡᱩᱫᱤ ᱯᱩᱞᱤᱥ ᱥᱴᱮᱥᱚᱱ ᱨᱮ ᱢᱟᱹᱱᱢᱤᱭᱟᱜ FIR ᱵᱟᱝ ᱠᱚ ᱦᱟᱛᱟᱣᱟ, ᱚᱠᱟ ᱥᱩᱵᱤᱫᱷᱟ ᱚᱥᱩᱵᱤᱫᱷᱟ ᱵᱟᱝ ᱠᱚ ᱟᱸᱡᱚᱢ ᱛᱟᱠᱚᱣᱟ, ᱮᱱᱛᱮ ᱠᱷᱟᱱ ᱱᱚᱣᱟ ᱫᱚ ᱥᱟᱹᱨᱤᱜᱮ ᱥᱟᱫᱷᱟᱨᱚᱱ ᱢᱟᱹᱱᱢᱤ ᱯᱚᱠᱠᱷᱮ ᱟᱹᱰᱤ ᱦᱟᱹᱱ ᱨᱮᱱᱟᱜ ᱠᱟᱱᱟ᱾ ᱟᱨ ᱢᱤᱫᱴᱟᱝ ᱠᱟᱛᱷᱟ ᱱᱚᱰᱮ ᱞᱟᱹᱭ ᱨᱮᱱᱟᱜ ᱢᱮᱱᱟᱜ ᱟᱠᱟᱫᱟ, ᱡᱩᱫᱤ ᱦᱚᱸᱜᱼᱚᱝᱠᱟ ᱜᱮ ᱠᱷᱚᱢᱚᱛᱟ ᱨᱮᱱᱟᱜ ᱮ ᱚᱯᱚᱵᱮᱵᱚᱦᱟᱨ ᱮᱫᱟ CM, ᱢᱮᱱᱫᱚ ᱱᱤᱛᱤᱥ ᱠᱩᱢᱟᱨ, ᱮᱱᱛᱮ ᱠᱷᱟᱱ ᱡᱟᱦᱟᱸ ᱞᱮᱠᱟᱱ ᱠᱟᱛᱷᱟ, ᱡᱟᱦᱟᱸ ᱞᱮᱠᱟᱛᱮ ᱢᱮᱱ ᱦᱚᱪᱚ ᱟᱠᱟᱫᱟᱭ ᱱᱚᱰᱮ ᱛᱮᱡᱚᱥᱣᱤ ᱡᱟᱫᱚᱵ ᱡᱮ CM Nitish Kumar ᱠᱷᱚᱢᱚᱛᱟ ᱨᱮᱱᱟᱜ ᱮ ᱚᱯᱚᱵᱮᱵᱚᱦᱟᱨ ᱮᱫᱟᱭ, ᱟᱨ ᱥᱟᱹᱨᱤᱜᱮ ᱡᱩᱫᱤ ᱚᱯᱚᱵᱮᱵᱚᱦᱟᱨ ᱮᱫᱟᱭ, ᱱᱚᱣᱟ ᱫᱚ ᱮᱠᱟᱞ ᱩᱪᱤᱛ ᱵᱟᱝ ᱠᱟᱱᱟ᱾ ᱱᱚᱣᱟ ᱫᱚ ᱢᱤᱫᱴᱟᱝ CM ᱟᱜ ᱫᱟᱭᱵᱷᱟᱨ ᱠᱟᱱ ᱛᱟᱭᱟ, ᱟᱭᱟᱜ ᱯᱚᱱᱚᱛ ᱨᱮ, ᱟᱭᱟᱜ ᱨᱟᱡᱽᱡᱚ ᱨᱮ ᱡᱟᱦᱟᱸᱭ ᱢᱟᱹᱱᱢᱤ ᱠᱚ ᱢᱮᱱᱟᱜ ᱠᱚᱣᱟ, ᱡᱚᱛᱚ ᱦᱚᱲᱟᱜ ᱫᱩᱠ ᱥᱩᱠ ᱨᱮ ᱛᱤᱸᱜᱩ, ᱩᱱᱠᱩᱣᱟᱜ ᱱᱟᱯᱟᱭ ᱠᱟᱹᱢᱤ ᱦᱚᱨᱟ, ᱩᱱᱠᱩᱣᱟᱜ ᱩᱛᱱᱟᱹᱣ ᱠᱟᱹᱢᱤ ᱦᱚᱨᱟ, ᱦᱚᱸᱜᱼᱚ ᱱᱟ ᱠᱚ ᱥᱟᱱᱟᱢᱟᱜ ᱧᱮᱞ ᱞᱟᱹᱠ ᱠᱟᱱ ᱛᱟᱭᱟ, ᱞᱟᱹᱠᱛᱤ ᱠᱟᱱ ᱛᱟᱭᱟ᱾ ᱮᱱᱛᱮ ᱠᱷᱟᱱ ᱢᱤᱫᱴᱤᱡ ᱯᱩᱞᱤᱥ ᱥᱴᱮᱥᱚᱱ ᱨᱮ ᱡᱩᱫᱤ ᱢᱤᱫ ᱦᱚᱲᱟᱜ FIR ᱵᱟᱝ ᱠᱚ ᱚᱞᱟ, ᱮᱱᱛᱮ ᱠᱷᱟᱱ ᱠᱤ ᱥᱟᱹᱨᱤᱜᱮ ᱱᱚᱰᱮ ᱱᱤᱛᱤᱥ ᱠᱩᱢᱟᱨᱟᱜ ᱛᱤ ᱢᱮᱱᱟᱜ ᱟᱠᱟᱫ ᱛᱟᱭᱟ? ᱱᱤᱛᱤᱥ ᱠᱩᱢᱟᱨᱟᱜ ᱠᱤ ᱥᱟᱹᱨᱤᱜᱮ ᱱᱚᱰᱮᱱᱟᱜ ᱡᱟᱦᱟᱱᱟᱜ ᱪᱟᱞ ᱢᱮᱱᱟᱜ ᱟᱠᱟᱫ ᱛᱟᱭᱟ? ᱢᱮᱱᱠᱷᱟᱱ ᱛᱮᱡᱚᱥᱣᱤ ᱡᱟᱫᱚᱵ ᱫᱚ ᱱᱚᱣᱟ ᱠᱟᱛᱷᱟ ᱠᱤᱱᱛᱩᱭ ᱞᱟᱹᱭ ᱥᱚᱫᱚᱨ ᱟᱠᱟᱫᱟᱭ ᱡᱮ ᱵᱟᱝᱢᱟ ᱛᱮᱡᱚᱥᱣᱤ ᱡᱟᱫᱚᱵ ᱮ ᱞᱟᱹᱭ ᱟᱠᱟᱫᱟᱭ ᱡᱮ ᱱᱤᱛᱤᱥ ᱠᱩᱢᱟᱨ ᱟᱭᱟᱜ CM ᱨᱮᱱᱟᱜ ᱦᱩᱫᱟᱹ ᱨᱮᱱᱟᱜ ᱡᱟᱦᱟᱸ ᱯᱟᱣᱟᱨ ᱠᱟᱱᱟ, ᱚᱱᱟᱭ ᱚᱯᱚᱵᱮᱵᱚᱦᱟᱨ ᱮᱫᱟᱭ᱾ ᱮᱱᱛᱮ ᱠᱷᱟᱱ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵ ᱠᱟᱱᱟ ᱱᱟᱦᱟᱜ ᱚᱠᱛᱚ ᱨᱮ᱾ ᱛᱟᱦᱞᱮ ᱠᱤ ᱨᱟᱡᱽᱟᱹᱨᱤ ᱱᱮᱛᱟ ᱠᱚ ᱥᱟᱹᱨᱤᱜᱮ ᱟᱠᱚᱣᱟᱜ ᱨᱟᱡᱽᱟᱹᱨᱤ ᱱᱮᱛᱟ ᱢᱟᱹᱪᱤ ᱨᱮ ᱫᱩᱲᱩᱵ ᱠᱟᱛᱮ ᱟᱠᱚᱣᱟᱜ ᱡᱟᱦᱟᱸ ᱫᱟᱲᱮ ᱠᱟᱱ ᱛᱟᱠᱚᱣᱟ, ᱠᱷᱚᱢᱚᱛᱟ ᱠᱟᱱ ᱛᱟᱠᱚᱣᱟ, ᱥᱟᱹᱨᱤᱜᱮ ᱚᱱᱟ ᱠᱚ ᱚᱯᱚᱵᱮᱵᱚᱦᱟᱨ ᱮᱫᱟ? ᱮᱱᱛᱮ ᱠᱷᱟᱱ ᱱᱚᱣᱟ ᱨᱮᱱᱟᱜ ᱦᱚᱸ ᱚᱠᱛᱚ ᱥᱮᱴᱮᱨ ᱞᱮᱱᱠᱷᱟᱱ ᱜᱮ ᱦᱟᱸᱜ ᱛᱮᱞᱟ ᱫᱚᱵᱚᱱ ᱧᱟᱢᱟ᱾ ᱟᱨ ᱩᱱ ᱦᱟᱹᱵᱤᱡ ᱪᱚᱞᱚ ᱟᱵᱚ ᱫᱚᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱪᱟᱹᱥᱤ ᱱᱮᱛᱟ ᱨᱟᱠᱮᱥ ᱴᱤᱠᱟᱭᱤᱛ ᱞᱟᱹᱭ ᱟᱠᱟᱫᱟᱭ, ᱛᱟᱞᱢᱟ ᱥᱚᱨᱠᱟᱨ ᱪᱟᱹᱥᱤ ᱠᱚᱣᱟᱜ ᱠᱟᱛᱷᱟ ᱵᱟᱭ ᱟᱸᱡᱚᱢ ᱮᱫᱟ᱾ ᱟᱨ ᱚᱱᱟ ᱞᱟᱹᱜᱤᱫ ᱪᱟᱹᱥᱤ ᱠᱚ ᱥᱟᱝᱥᱚᱫ ᱢᱚᱱᱥᱩᱱ ᱥᱮᱥᱚᱱ ᱠᱟᱹᱢᱤ ᱦᱚᱨᱟ ᱪᱟᱞᱟᱜ ᱚᱠᱛᱮ ᱥᱟᱝᱥᱚᱫ ᱥᱟᱢᱟᱝ ᱨᱮ ᱫᱤᱱᱟᱹᱢ ᱜᱮ ᱫᱷᱚᱨᱱᱟ ᱨᱮᱠᱚ ᱫᱩᱲᱩᱵᱼᱟ᱾ ᱟᱨ ᱚᱱᱟ ᱞᱟᱹᱜᱤᱫ ᱛᱮᱦᱮᱧ ᱜᱟᱡᱤᱯᱩᱨ ᱨᱮ ᱪᱟᱹᱥᱤ ᱠᱚᱣᱟᱜ ᱢᱤᱫ ᱫᱩᱯᱲᱩᱵ ᱦᱚᱸ ᱢᱮᱱᱟᱜ ᱟᱠᱟᱫᱟ᱾ जैसे ही पार्लियामेंट का सेशन शाम को खत्म हो तो उसी टाइम पे वे लोग वहाँ से वापसी आ जाएंगे। अगले दिन फिर दूसरे लोग जाएंगे, 200 लोग जाएंगे, हर जत्थेबंदी से लोग जाएंगे और पूरा उनकी आइडेंटिटी होगी, वे लोग जाएंगे वहाँ पे, पूरे उनके कार्ड होंगे, आइडेंटिफिकेशन होगी कि कौन कौन लोग जा रहे हैं। तो उसके बारे में आज बातचीत है। तो ये क्योंकि आंदोलन को 8 महीने हो गए, सेशन भी शुरू हो रहा है और जो विपक्ष के लोग हैं उनसे भी हमने कहा है कि वो भी अपनी बातचीत हाउस के अंदर उठावें। सत्ता पक्ष के लोग भी हैं जो किसान उससे चुन के आते हैं, जो तीन कानून हैं इसके बारे में सरकार से बात करें। और जैसे ही ᱪᱟᱹᱥᱤ ᱠᱚᱣᱟᱜ ᱦᱩᱞᱥᱟᱹᱭ 8 ᱪᱟᱸᱫᱚ ᱯᱟᱨᱚᱢᱮᱱ ᱨᱮᱦᱚᱸ ᱱᱤᱛ ᱦᱟᱹᱵᱤᱡ ᱡᱟᱦᱟᱱᱟᱜ ᱥᱚᱞᱦᱮ ᱰᱟᱦᱟᱨ ᱵᱟᱝ ᱧᱟᱢ ᱟᱠᱟᱱᱟ, ᱥᱮ ᱡᱟᱦᱟᱸ ᱯᱮᱭᱟ ᱪᱟᱹᱥᱤ ᱟᱹᱭᱤᱱ ᱵᱤᱨᱩᱫᱽ ᱨᱮᱠᱚ ᱦᱩᱞᱥᱟᱹᱭᱮᱫ ᱛᱟᱦᱮᱸᱫ, ᱚᱱᱟ ᱵᱟᱠᱷᱨᱟ ᱱᱤᱛ ᱦᱚᱸ ᱠᱮᱱᱫᱨᱚ ᱥᱚᱨᱠᱟᱨ ᱟᱹᱣᱨᱤ ᱨᱚᱲᱟᱜᱼᱟᱭ᱾ ᱟᱨ ᱱᱚᱣᱟ ᱵᱟᱠᱷᱨᱟ ᱱᱚᱣᱟ ᱢᱚᱱᱥᱩᱱ ᱥᱮᱥᱚᱱ ᱛᱟᱞᱟᱨᱮ ᱩᱱᱠᱩᱣᱟᱜ ᱦᱩᱞᱥᱟᱹᱭ ᱦᱚᱸ ᱛᱚᱸᱜᱮ ᱢᱮᱱᱟᱜᱼᱟ ᱥᱮ ᱛᱟᱦᱮᱱᱟ ᱢᱮᱱᱛᱮᱭ ᱞᱟᱹᱭ ᱟᱠᱟᱫᱟ ᱨᱟᱠᱮᱥ ᱴᱤᱠᱟᱭᱤᱛ᱾ ᱟᱨ ᱪᱚᱞᱚ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ᱾ ᱟᱨ ᱪᱚᱞᱚ ᱟᱵᱚ ᱩᱱ ᱜᱷᱟᱹᱲᱤᱡ ᱠᱷᱚᱵᱚᱨ ᱵᱚᱱ ᱧᱮᱞᱮᱫ ᱛᱟᱦᱮᱸᱫ ᱪᱟᱹᱥᱤ ᱦᱩᱞᱥᱟᱹᱭ ᱨᱮᱱᱟᱜ, ᱡᱟᱦᱟᱸ ᱯᱮᱭᱟ ᱪᱟᱹᱥᱤ ᱟᱹᱭᱤᱱ ᱵᱤᱨᱩᱫᱽ ᱨᱮ ᱪᱟᱹᱥᱤ ᱠᱚ ᱢᱤᱫ ᱞᱮᱛᱟᱲ ᱦᱩᱞᱥᱟᱹᱭ ᱛᱚᱸᱜᱮ ᱢᱮᱱᱟᱜ ᱛᱟᱠᱚᱣᱟ᱾ ᱛᱤᱦᱤᱧ 8 ᱪᱟᱸᱫᱚ ᱯᱟᱨᱚᱢᱮᱱᱟ, ᱮᱱ ᱨᱮᱦᱚᱸ ᱟᱹᱣᱨᱤ ᱪᱟᱵᱟᱜ ᱛᱟᱠᱚᱣᱟ ᱥᱮ ᱠᱮᱱᱫᱨᱚ ᱥᱚᱨᱠᱟᱨ ᱱᱚᱣᱟ ᱯᱮᱭᱟ ᱡᱟᱦᱟᱸ ᱪᱟᱹᱥᱤ ᱟᱹᱭᱤᱱ ᱱᱚᱣᱟ ᱵᱟᱠᱷᱨᱟ ᱱᱤᱛ ᱦᱚᱸ ᱟᱹᱣᱨᱤ ᱢᱮᱱᱟᱭ᱾ ᱟᱨ ᱚᱱᱟ ᱞᱟᱦᱟ ᱱᱚᱨᱮᱱᱫᱨᱚ ᱥᱤᱝ ᱛᱳᱢᱟᱨ ᱢᱮᱱᱫᱚ ᱡᱟᱦᱟᱸᱭ ᱠᱨᱤᱥᱤ ᱢᱚᱱᱛᱨᱤ ᱠᱟᱱᱟᱭ, ᱩᱱᱤ ᱢᱮᱱ ᱟᱠᱟᱫᱟᱭ ᱡᱮ ᱱᱚᱣᱟ ᱟᱹᱭᱤᱱ ᱵᱟᱝ ᱵᱚᱱᱫᱚᱜᱼᱟ, ᱵᱚᱫᱚᱞ ᱨᱮ ᱵᱚᱫᱚᱞ ᱫᱟᱲᱮᱭᱟᱜᱼᱟ, ᱢᱮᱱᱠᱷᱟᱱ ᱵᱟᱝ ᱵᱚᱱᱫᱚᱜᱼᱟ, ᱥᱮ ᱱᱚᱣᱟ ᱫᱚ ᱵᱚᱱᱫ ᱵᱟᱝ ᱜᱟᱱᱚᱜᱼᱟ᱾ ᱟᱨ ᱢᱮᱱᱠᱷᱟᱱ ᱪᱟᱹᱥᱤ ᱠᱚᱣᱟᱜ ᱡᱟᱦᱟᱸ ᱚᱤᱛᱟᱹᱜ ᱠᱟᱱᱟ, ᱚᱱᱟ ᱥᱚᱞᱦᱮ ᱰᱟᱦᱟᱨ ᱱᱤᱛ ᱦᱚᱸ ᱠᱮᱱᱫᱨᱚ ᱥᱚᱨᱠᱟᱨ ᱯᱟᱸᱡᱟᱛᱮ ᱟᱹᱣᱨᱤᱭ ᱧᱟᱢᱟᱭ᱾ ᱟᱨ ᱚᱱᱟ ᱠᱷᱟᱹᱛᱤᱨ ᱜᱮ ᱪᱟᱹᱥᱤ ᱠᱚᱣᱟᱜ ᱛᱤᱦᱤᱧ ᱦᱚᱸ ᱜᱟᱡᱤᱯᱩᱨ ᱨᱮ ᱢᱤᱫ ᱫᱩᱯᱲᱩᱵ ᱦᱟᱸᱜ ᱢᱮᱱᱟᱜ ᱟᱠᱟᱫ ᱛᱟᱠᱚᱣᱟ᱾ ᱮᱱᱠᱷᱟᱱ ᱪᱚᱞᱚ ᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱫᱤᱞᱞᱤ ᱥᱚᱨᱠᱟᱨ ᱥᱚᱨᱳᱡᱤᱱᱤ ᱱᱟᱜᱟᱨ ᱢᱟᱨᱠᱮᱴ ᱨᱮ ᱠᱳᱵᱷᱤᱰ ᱨᱮᱭᱟᱜ ᱟᱹᱱ ᱟᱹᱨᱤ ᱵᱟᱝ ᱢᱟᱱᱟᱣ ᱵᱟᱛᱟᱜ ᱠᱟᱱᱛᱮ ᱢᱟᱨᱠᱮᱴ ᱵᱚᱱᱫ ᱫᱚᱦᱚ ᱨᱮᱭᱟᱜ ᱟᱸᱫᱮᱭ ᱮᱢ ᱠᱮᱫᱟ᱾ ᱫᱤᱥᱚᱢ ᱨᱮ ᱠᱳᱨᱳᱱᱟ ᱟᱡᱟᱨ ᱨᱮᱭᱟᱜ ᱛᱮᱥᱟᱨ ᱚᱨᱥᱚᱝ ᱦᱤᱡᱩᱜ ᱠᱟᱱᱟ, ᱪᱮᱫᱟᱜ ᱥᱮ ᱫᱤᱞᱞᱤ ᱨᱮᱭᱟᱜ ᱱᱚᱣᱟ ᱢᱟᱨᱠᱮᱴ ᱠᱷᱚᱱ ᱟᱹᱰᱤ ᱡᱟᱹᱥᱛᱤ ᱠᱳᱵᱷᱤᱰ ᱯᱟᱥᱱᱟᱜ ᱠᱟᱱᱟ᱾ ᱱᱚᱣᱟ ᱤᱫᱤ ᱠᱟᱛᱮ ᱥᱚᱨᱳᱡᱤᱱᱤ ᱱᱟᱜᱟᱨ ᱨᱮᱱ ᱢᱟᱨᱠᱮᱴ ᱮᱥᱳᱥᱤᱭᱮᱥᱚᱱ ᱛᱮᱦᱮᱧ ᱢᱤᱫᱴᱟᱝ ᱫᱩᱯᱲᱩᱵ ᱦᱚᱸᱠᱚ ᱦᱚᱦᱚ ᱟᱠᱟᱫᱟ᱾ ᱱᱤᱛ ᱦᱟᱹᱵᱤᱡ ᱛᱮ ᱟᱵᱚ ᱡᱟᱦᱟᱸ ᱵᱚᱱ ᱵᱟᱲᱟᱭᱟ, ᱱᱟᱦᱟᱜ ᱚᱠᱛᱚ ᱨᱮ ᱠᱳᱵᱷᱤᱰ-19 ᱜᱚᱴᱟ ᱫᱤᱥᱚᱢ ᱨᱮᱜᱮ ᱪᱷᱩᱲᱭᱟᱹᱣ ᱟᱠᱟᱱᱟ, ᱟᱹᱰᱤ ᱡᱟᱹᱥᱛᱤ ᱟᱠᱟᱱᱟ᱾ ᱟᱨ ᱠᱳᱵᱷᱤᱰ-19 ᱛᱮ ᱟᱭᱢᱟ ᱦᱚᱲ ᱠᱚ ᱥᱤᱵᱚᱲ ᱦᱚᱪᱚᱜ ᱠᱟᱱᱟ᱾ ᱦᱚᱭᱛᱚ ᱜᱚᱡ ᱨᱮᱱᱟᱜ ᱞᱮᱠᱷᱟ ᱠᱚᱢ ᱟᱠᱟᱱᱟ, ᱢᱮᱱᱠᱷᱟᱱ ᱥᱤᱵᱚᱲ ᱦᱚᱪᱚ ᱨᱮᱱᱟᱜ ᱞᱮᱠᱷᱟ ᱫᱚ ᱱᱤᱛ ᱦᱟᱹᱵᱤᱡ ᱞᱟᱹᱭ ᱜᱟᱱᱚᱜᱼᱟ ᱵᱟᱝ ᱠᱚᱢ ᱟᱠᱟᱱᱟ, ᱥᱮ ᱠᱳᱨᱳᱱᱟ ᱟᱡᱟᱨ ᱫᱚ ᱟᱹᱣᱨᱤ ᱪᱟᱵᱟᱜᱼᱟ᱾ ᱟᱨ ᱱᱤᱛ ᱡᱟᱦᱟᱸ ᱠᱚᱨᱮ ᱥᱚᱨᱠᱟᱨ ᱢᱮᱱ ᱮᱫᱟᱭ ᱡᱮ ᱱᱩᱱᱟᱹᱜ ᱴᱟᱭᱤᱢ ᱦᱟᱹᱵᱤᱡ ᱠᱷᱩᱞᱟᱹᱣ ᱫᱚᱦᱚᱭ ᱯᱮ, ᱡᱮ ᱠᱳᱱᱳ ᱢᱟᱨᱠᱮᱴ, ᱡᱮ ᱠᱳᱱᱳ ᱫᱚᱠᱟᱱ, ᱡᱟᱦᱟᱸ ᱢᱤᱫᱴᱟᱝ ᱩᱱᱤ ᱨᱩᱴᱤᱱᱮ ᱛᱮᱭᱟᱨ ᱮᱫᱟ, ᱢᱮᱱᱠᱷᱟᱱ ᱚᱸᱰᱮᱱᱟᱜ ᱢᱟᱨᱠᱮᱴ ᱥᱮ ᱚᱸᱰᱮ ᱨᱮᱱ ᱢᱟᱹᱱᱢᱤ ᱱᱩᱱᱟᱹᱜ ᱦᱟᱨ ᱛᱮ ᱚᱱᱟ ᱟᱭᱤᱱ ᱨᱮᱱᱟᱜ ᱠᱚ ᱚᱯᱚᱵᱮᱵᱚᱦᱟᱨ ᱮᱫᱟ, ᱚᱱᱟ ᱴᱷᱟᱶ ᱨᱮᱱᱟᱜ ᱠᱚ ᱚᱯᱚᱵᱮᱵᱚᱦᱟᱨ ᱮᱫᱟ᱾ ᱡᱟᱦᱟᱸ ᱥᱳᱥᱟᱞ ᱰᱤᱥᱴᱮᱱᱥ ᱨᱮᱱᱟᱜ ᱠᱟᱛᱷᱟ ᱢᱮᱱᱟᱜ ᱟᱠᱟᱫᱟ, ᱥᱟᱶᱛᱟ ᱟᱹᱨᱤ ᱨᱮᱱᱟᱜ ᱯᱷᱟᱨᱟᱠ ᱢᱮᱱᱟᱜ ᱟᱠᱟᱫᱟ, ᱚᱱᱟ ᱵᱟᱝ ᱢᱟᱱᱟᱣ ᱵᱟᱛᱟᱜ ᱠᱟᱱᱟ᱾ ᱡᱟᱦᱟᱸ ᱥᱮᱱᱤᱴᱟᱭᱤᱡᱽ ᱵᱮᱣᱦᱟᱨ ᱨᱮᱱᱟᱜ ᱠᱟᱛᱷᱟ ᱢᱮᱱᱟᱜ ᱟᱠᱟᱫᱟ, ᱵᱟᱝ ᱵᱚᱱ ᱵᱮᱣᱦᱟᱨ ᱮᱫᱟ᱾ ᱢᱟᱥᱠ ᱵᱮᱣᱦᱟᱨ ᱨᱮᱱᱟᱜ ᱠᱟᱛᱷᱟ ᱢᱮᱱᱟᱜ ᱟᱠᱟᱫᱟ, ᱢᱟᱥᱠ ᱵᱟᱝ ᱵᱚᱱ ᱵᱮᱣᱦᱟᱨ ᱮᱫᱟ᱾ ᱮᱱᱛᱮ ᱠᱷᱟᱱ ᱠᱳᱨᱳᱱᱟ ᱟᱡᱟᱨ ᱢᱟ ᱯᱟᱥᱱᱟᱜ ᱨᱮᱱᱟᱜ ᱟᱨᱦᱚᱸ ᱡᱟᱹᱥᱛᱤ ᱥᱚᱢᱵᱷᱚᱵᱚᱱᱟ ᱢᱮᱱᱟᱜ ᱟᱠᱟᱫᱟ᱾ ᱮᱱᱛᱮ ᱠᱷᱟᱱ ᱠᱳᱨᱳᱱᱟ ᱟᱡᱟᱨ ᱡᱩᱫᱤ ᱟᱵᱚ ᱩᱱᱤ ᱵᱤᱨᱩᱫᱽ ᱨᱮ ᱞᱟᱹᱲᱦᱟᱹᱭ ᱠᱟᱛᱮ ᱟᱵᱚ ᱵᱟᱵᱚᱱ ᱡᱤᱛᱠᱟᱹᱨᱚᱜᱼᱟ, ᱮᱱᱛᱮ ᱠᱷᱟᱱ ᱟᱵᱚᱣᱟᱜ ᱞᱟᱹᱲᱦᱟᱹᱭ ᱜᱮᱛᱚ ᱩᱱᱟᱹᱜ ᱫᱤᱱᱟᱜ ᱵᱮᱠᱟᱨᱚᱜ ᱛᱟᱵᱚᱱᱟ᱾ ᱛᱤᱦᱤᱧ ᱞᱮᱠᱟᱱ ᱫᱤᱱ ᱨᱮ ᱥᱮᱴᱮᱨ ᱠᱟᱛᱮ ᱯᱳᱭᱞᱳ ᱫᱚᱥᱟᱨ ᱚᱨᱥᱚᱝ ᱯᱟᱨᱚᱢ ᱠᱟᱛᱮ ᱛᱤᱦᱤᱧ ᱛᱮᱥᱟᱨ ᱡᱟᱦᱟᱸ ᱦᱮᱞᱠᱟᱣ ᱦᱤᱡᱩᱜ ᱠᱟᱱᱟ ᱠᱳᱨᱳᱱᱟ ᱨᱮᱱᱟᱜ, ᱚᱸᱰᱮ ᱵᱚᱱ ᱥᱮᱴᱮᱨ ᱟᱠᱟᱱᱟ᱾ ᱟᱨ ᱛᱤᱦᱤᱧ ᱟᱵᱚ ᱢᱟᱥᱠ ᱵᱟᱵᱚᱱ ᱦᱚᱨᱚᱜ ᱮᱫᱟ, ᱥᱮᱱᱤᱴᱟᱭᱤᱡᱽ ᱵᱟᱝ ᱵᱚᱱ ᱵᱮᱵᱚᱦᱟᱨ ᱮᱫᱟ, ᱟᱵᱚ ᱥᱟᱶᱛᱟ ᱟᱹᱨᱤ ᱯᱷᱟᱨᱟᱠ ᱵᱟᱝ ᱵᱚᱱ ᱵᱟᱱᱟᱣ ᱵᱟᱛᱟᱣ ᱮᱫᱟ, ᱮᱱᱛᱮ ᱠᱷᱟᱱ ᱛᱚ ᱱᱚᱣᱟ ᱫᱚ ᱟᱹᱰᱤ ᱢᱟᱨᱟᱝ ᱢᱤᱫᱴᱟᱝ ᱦᱟᱯᱮᱱ ᱫᱤᱱ ᱨᱮ ᱮᱴᱠᱮᱴᱚᱬᱮ ᱛᱮᱭᱟᱨᱚᱜᱼᱟ᱾ ᱪᱮᱫᱟᱜ ᱥᱮ ᱢᱤᱫ ᱫᱤᱱ ᱦᱤᱞᱳᱜ ᱦᱚᱭᱛᱳ ᱱᱤᱝᱠᱟᱹ ᱦᱤᱡᱩᱜᱼᱟ, ᱫᱤᱱᱟᱹᱢ ᱫᱤᱱ ᱟᱵᱚ ᱡᱟᱦᱟᱸ ᱞᱮᱠᱟ ᱵᱟᱝ ᱵᱚᱱ ᱵᱮᱵᱚᱦᱟᱨ ᱮᱫᱟ ᱥᱮ ᱵᱟᱝ ᱵᱚᱱ ᱢᱟᱱᱟᱣ ᱵᱟᱛᱟᱣ ᱮᱫᱟ ᱱᱚᱣᱟ ᱠᱳᱵᱷᱤᱰ ᱨᱮᱱᱟᱜ ᱟᱹᱱ ᱟᱹᱨᱤ, ᱮᱱᱛᱮ ᱠᱷᱟᱱ ᱠᱳᱨᱳᱱᱟ ᱟᱡᱟᱨ ᱟᱵᱚᱣᱟᱜ ᱦᱩᱭᱩᱜ ᱨᱮᱱᱟᱜ ᱥᱚᱢᱵᱷᱚᱵᱚᱱᱟ ᱡᱟᱹᱥᱛᱤᱜᱼᱟ᱾ ᱥᱟᱱᱟᱢ ᱦᱚᱲ ᱢᱤᱫ ᱫᱤᱱ ᱠᱳᱨᱳᱱᱟ ᱛᱮᱵᱚᱱ ᱥᱤᱵᱚᱲ ᱦᱚᱪᱚᱜᱼᱟ᱾ ᱥᱟᱱᱟᱢ ᱦᱚᱲ ᱦᱚᱭᱛᱳ ᱢᱤᱫ ᱫᱤᱱ ᱦᱤᱞᱳᱜ ᱱᱚᱝᱠᱟ ᱦᱚᱸ ᱦᱩᱭᱩᱜᱼᱟ, ᱚᱱᱟ ᱠᱳᱨᱳᱱᱟ ᱟᱡᱟᱨ ᱠᱷᱟᱹᱛᱤᱨ ᱛᱮᱜᱮ ᱟᱵᱚ ᱱᱚᱣᱟ ᱫᱷᱩᱲᱤ ᱫᱷᱟᱹᱨᱛᱤ ᱵᱟᱹᱜᱤ ᱞᱟᱜᱟᱣ ᱵᱚᱱᱟ᱾ ᱟᱵᱚ ᱱᱩᱭ ᱠᱳᱨᱳᱱᱟ ᱟᱡᱟᱨ ᱥᱟᱞᱟᱜ ᱵᱟᱵᱚᱱ ᱡᱤᱛᱠᱟᱹᱨ ᱫᱟᱲᱮᱭᱟᱜᱼᱟ, ᱱᱚᱝᱠᱟ ᱜᱮ ᱟᱵᱚ ᱟᱹᱱ ᱟᱹᱨᱤ ᱵᱟᱝ ᱵᱚᱱ ᱢᱟᱱᱟᱣ ᱵᱟᱛᱟᱣ ᱞᱮᱠᱷᱟᱱ᱾ ᱮᱱᱛᱮ ᱠᱷᱟᱱ ᱪᱚᱞᱚ, ᱚᱱᱟ ᱛᱟᱭᱚᱢ ᱨᱮᱱᱟᱜ ᱠᱷᱚᱵᱚᱨ ᱵᱚᱱ ᱧᱮᱞ ᱞᱮᱜᱮ᱾ ᱯᱟᱧᱡᱟᱵᱽ ᱠᱚᱝᱜᱨᱮᱥ ᱨᱮ ᱱᱚᱵᱡᱳᱛ ᱥᱤᱝ ᱥᱤᱫᱽᱫᱷᱩ ᱟᱨ ᱠᱮᱯᱴᱮᱱ ᱚᱢᱨᱤᱱᱫᱚᱨ ᱥᱤᱝ ᱢᱩᱫᱽᱨᱮ ᱮᱯᱮᱨ ᱦᱮᱸᱰᱮᱡ ᱟᱹᱰᱤ ᱟᱭᱢᱟ ᱫᱤᱱ ᱠᱷᱚᱱ ᱛᱟᱦᱮᱸ ᱠᱟᱱᱟ᱾ ᱟᱨ ᱚᱱᱟ ᱮᱯᱮᱨ ᱦᱮᱸᱰᱮᱡ ᱪᱟᱵᱟᱭ ᱞᱟᱹᱜᱤᱫ ᱛᱮ ᱠᱚᱝᱜᱨᱮᱥ ᱦᱟᱭ ᱠᱚᱢᱟᱱᱰ ᱥᱳᱱᱤᱭᱟ ᱜᱟᱱᱫᱷᱤ ᱠᱷᱚᱱ ᱮᱛᱚᱦᱚᱵ ᱠᱟᱛᱮ ᱯᱟᱧᱡᱟᱵᱽ ᱠᱚᱝᱜᱨᱮᱥ ᱯᱨᱚᱵᱷᱟᱨᱤ ᱦᱚᱨᱤᱥ ᱨᱟᱣᱟᱛ ᱪᱷᱩᱴᱟᱹᱣ ᱨᱮ ᱢᱮᱱᱟᱜ ᱠᱚᱣᱟ᱾ ᱟᱨ ᱚᱱᱟ ᱢᱩᱫᱽᱨᱮ ᱟᱹᱰᱤ ᱟᱭᱢᱟ ᱫᱷᱟᱣ ᱫᱤᱞᱞᱤ ᱯᱟᱧᱡᱟᱵᱽ ᱥᱚᱯᱷᱚᱨ ᱛᱟᱭᱚᱢ ᱱᱤᱛ ᱫᱚ ᱯᱟᱞᱮᱱ ᱱᱟᱵᱡᱳᱛ ᱥᱤᱝ ᱥᱤᱫᱽᱫᱷᱩ ᱜᱮ ᱯᱟᱧᱡᱟᱵᱽ ᱠᱚᱝᱜᱨᱮᱥ ᱨᱮᱱ ᱥᱚᱵᱷᱟᱯᱚᱛᱤ ᱛᱮᱭᱟᱨ ᱨᱮᱭᱟᱜ ᱥᱟᱱᱟᱢ ᱞᱮᱠᱟᱱ ᱠᱟᱹᱢᱤ ᱦᱚᱨᱟ ᱥᱟᱹᱛ ᱥᱟᱯᱲᱟᱣ ᱟᱠᱟᱱᱟ᱾ ᱟᱨ ᱟᱭ ᱩᱢᱟᱹᱱᱚᱜ ᱠᱟᱱᱟ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱠᱚᱝᱜᱨᱮᱥ ᱠᱚᱢᱤᱴᱤ ᱢᱩᱫᱽᱨᱮ ᱥᱚᱵᱷᱟᱯᱚᱛᱤ ᱠᱷᱚᱱ ᱮᱛᱚᱦᱚᱵ ᱠᱟᱛᱮ ᱯᱩᱱ ᱜᱚᱴᱟᱝ ᱡᱮᱱᱟᱨᱮᱞ ᱥᱮᱠᱨᱮᱴᱟᱨᱤ ᱦᱚᱸᱠᱚ ᱛᱟᱦᱮᱸ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱡᱚᱛᱚ ᱠᱷᱚᱱ ᱢᱟᱲᱟᱝ ᱨᱮ ᱧᱩᱛᱩᱢ ᱢᱮᱱᱟᱜᱼᱟ ᱠᱮᱵᱤᱱᱮᱴ ᱢᱤᱱᱤᱥᱴᱟᱨ ᱵᱤᱡᱚᱭ ᱤᱱᱫᱚᱨ ᱥᱤᱝᱞᱟ, ᱜᱩᱨᱯᱨᱤᱛ ᱠᱩᱢᱟᱨ, ᱥᱟᱝᱥᱚᱫ ᱪᱳᱣᱫᱷᱩᱨᱤ ᱥᱚᱱᱛᱳᱥ ᱥᱤᱝ, ᱮᱢᱮᱞᱮ ᱨᱟᱠᱮᱥ ᱯᱟᱱᱰᱮ ᱟᱨ ᱥᱩᱠᱷᱣᱤᱱᱫᱚᱨ ᱥᱤᱝ ᱟᱜ ᱧᱩᱛᱩᱢ ᱦᱚᱸ ᱥᱟᱢᱟᱝ ᱨᱮ ᱢᱮᱱᱟᱜ ᱟᱠᱟᱫᱟ᱾ ᱢᱮᱱᱠᱷᱟᱱ ᱟᱹᱰᱤ ᱞᱚᱜᱚᱱ ᱜᱮ 2022 ᱥᱟᱹᱦᱤᱛ ᱨᱮᱱᱟᱜ ᱵᱟᱪᱷᱱᱟᱣ ᱦᱤᱡᱩᱜ ᱠᱟᱱᱟ, ᱵᱤᱫᱷᱟᱱ ᱥᱚᱵᱷᱟ ᱵᱟᱪᱷᱱᱟᱣ ᱦᱤᱡᱩᱜ ᱠᱟᱱᱟ ᱯᱟᱧᱡᱟᱵᱽ ᱥᱟᱶᱛᱮ ᱟᱨᱦᱚᱸ ᱯᱩᱱᱭᱟ ᱯᱚᱱᱚᱛ ᱞᱟᱹᱜᱤᱫ᱾ ᱟᱨ ᱚᱱᱟ ᱞᱟᱦᱟᱨᱮ ᱠᱮᱯᱴᱮᱱ ᱚᱢᱨᱤᱱᱫᱚᱨ ᱥᱤᱝ ᱟᱨ ᱱᱚᱵᱡᱳᱛ ᱥᱤᱝ ᱥᱤᱫᱽᱫᱷᱩ ᱛᱟᱞᱟᱨᱮ ᱡᱟᱦᱟᱸ ᱮᱯᱮᱨᱦᱮᱸᱰᱮᱡ ᱠᱷᱟᱹᱯᱟᱹᱨᱤ ᱥᱤᱨᱡᱟᱹᱣ ᱟᱠᱟᱱᱟ, ᱚᱱᱟ ᱞᱟᱲᱮᱡ ᱞᱟᱹᱜᱤᱫ ᱛᱮ, ᱚᱱᱟ ᱥᱚᱞᱦᱮ ᱞᱟᱹᱜᱤᱫ ᱛᱮ ᱥᱟᱱᱟᱢ ᱠᱚᱠᱚ ᱪᱷᱩᱴᱟᱹᱣ ᱟᱠᱟᱱᱟ, ᱢᱮᱱᱫᱚ ᱦᱟᱭ ᱠᱚᱢᱟᱱᱰ ᱥᱳᱱᱤᱭᱟ ᱜᱟᱱᱫᱷᱤ ᱠᱷᱚᱱ ᱮᱦᱚᱵ ᱠᱟᱛᱮ ᱥᱟᱱᱟᱢ ᱦᱚᱲ ᱠᱚᱜᱮ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱡᱟᱦᱟᱸ ᱠᱷᱚᱵᱚᱨ ᱟᱸᱡᱚᱢᱚᱜ ᱠᱟᱱᱟ, ᱥᱳᱱᱤᱭᱟ ᱜᱟᱱᱫᱷᱤ ᱩᱱᱤᱭᱟᱜ ᱢᱚᱱᱮ ᱢᱮᱱᱟᱜ ᱛᱟᱭᱟ ᱡᱮ ᱯᱟᱧᱡᱟᱵᱽ ᱨᱮᱱ ᱠᱚᱝᱜᱨᱮᱥ ᱥᱚᱵᱷᱟᱯᱚᱛᱤ ᱞᱮᱠᱟᱛᱮ ᱱᱚᱵᱡᱳᱛ ᱥᱤᱝ ᱥᱤᱫᱽᱫᱷᱩᱣᱟᱜ ᱧᱩᱛᱩᱢ ᱪᱷᱟᱹᱴᱭᱟᱹᱨ, ᱢᱮᱱᱠᱷᱟᱱ ᱥᱳᱱᱤᱭᱟ ᱜᱟᱱᱫᱷᱤᱭᱟᱜ ᱢᱮᱱ ᱚᱱᱟ ᱥᱟᱱᱟᱢ ᱠᱟᱹᱢᱤ ᱦᱚᱨᱟ ᱩᱱᱜᱮ ᱦᱩᱭᱩᱜᱼᱟ, ᱚᱯᱷᱤᱥᱤᱭᱟᱞᱤ ᱱᱚᱣᱟ ᱧᱩᱛᱩᱢ ᱩᱱᱜᱮ ᱮᱱᱟᱣᱩᱱᱥᱚᱜᱼᱟ, ᱡᱟᱦᱟᱸ ᱚᱠᱛᱚ ᱠᱮᱯᱴᱮᱱ ᱚᱢᱨᱤᱱᱫᱚᱨ ᱥᱤᱝ ᱦᱚᱸ ᱨᱟᱡᱤ ᱛᱟᱦᱮᱱᱟᱭ᱾ ᱩᱱᱤᱭᱟᱜ ᱨᱟᱡᱤ ᱛᱮᱜᱮ, ᱩᱱᱤᱭᱟᱜ ᱢᱚᱛᱟᱢᱚᱛ ᱛᱮᱜᱮ, ᱥᱮ ᱡᱚᱛᱚ ᱦᱚᱲᱟᱜ ᱜᱚᱲᱚ ᱥᱚᱯᱚᱦᱚᱫ ᱛᱮᱜᱮ ᱱᱚᱣᱟ ᱠᱟᱹᱢᱤ ᱦᱚᱨᱟ ᱛᱚᱨᱟᱜᱼᱟ᱾ ᱢᱮᱱᱠᱷᱟᱱ ᱱᱤᱛ ᱦᱟᱹᱵᱤᱡ ᱠᱮᱯᱴᱮᱱ ᱚᱢᱨᱤᱱᱫᱚᱨ ᱥᱤᱝ ᱦᱚᱸ ᱟᱡ ᱦᱚᱸ ᱟᱡ ᱞᱮᱠᱟᱛᱮ ᱱᱚᱵᱡᱳᱛ ᱥᱤᱝ ᱥᱤᱫᱽᱫᱷᱩ ᱥᱟᱞᱟᱜ ᱨᱚᱯᱚᱲ ᱵᱟᱹᱱᱩᱜ ᱟᱠᱟᱫ ᱛᱟᱭᱟ, ᱚ-ᱤᱛᱟᱹᱫ ᱢᱮᱱᱟᱜ ᱜᱮᱭᱟ᱾ ᱟᱨ ᱱᱟᱛᱮ ᱱᱚᱵᱡᱳᱛ ᱥᱤᱝ ᱥᱤᱫᱽᱫᱷᱩ ᱨᱮᱱ ᱡᱟᱦᱟᱸᱭ ᱜᱚᱲᱚ ᱥᱚᱯᱚᱦᱚᱫ ᱠᱚ ᱢᱮᱱᱟᱜ ᱠᱚᱣᱟ, ᱠᱮᱯᱴᱮᱱ ᱚᱢᱨᱤᱱᱫᱚᱨ ᱥᱤᱝ ᱨᱮᱱ ᱦᱚᱸ ᱡᱟᱦᱟᱸᱭ ᱜᱚᱲᱚ ᱥᱚᱯᱚᱦᱚᱫ ᱠᱚ ᱢᱮᱱᱟᱜ ᱠᱚᱣᱟ, ᱩᱱᱠᱩ ᱠᱚᱦᱚᱸ ᱠᱚ ᱩᱰᱩᱠ ᱟᱠᱟᱱᱟ ᱰᱟᱦᱟᱨ ᱛᱮ᱾ ᱩᱱᱠᱩ ᱠᱚᱦᱚᱸ ᱟᱠᱚ ᱞᱮᱠᱟᱛᱮ ᱩᱱᱠᱤᱱ ᱠᱚ ᱥᱟᱯᱳᱨᱴ ᱟᱠᱟᱫ ᱠᱤᱱᱟᱹ᱾ ᱛᱤ ᱨᱮᱫᱚ ᱠᱚ ᱢᱮᱱ ᱮᱫᱟ ᱡᱮ ᱠᱮᱯᱴᱮᱱ ᱚᱢᱨᱤᱱᱫᱚᱨ ᱥᱤᱝ, ᱟᱨ ᱱᱚᱣᱟ ᱞᱟᱹᱭᱛᱮ ᱦᱟᱭ ᱠᱚᱢᱟᱱᱰ ᱴᱷᱮᱱ ᱦᱚᱸ ᱪᱤᱴᱷᱤ ᱦᱚᱸᱠᱚ ᱠᱳᱞ ᱟᱠᱟᱫᱟ, ᱡᱮ ᱞᱟᱹᱭ ᱠᱟᱫᱟ ᱠᱚ ᱠᱮᱯᱴᱮᱱ ᱚᱢᱨᱤᱱᱫᱚᱨ ᱥᱤᱝ ᱟᱜ ᱦᱚᱸᱜᱼᱚᱭ ᱡᱮ ᱩᱱᱟᱹᱜ ᱚᱠᱞᱟᱱᱛᱚ ᱯᱚᱨᱤᱥᱨᱚᱢ ᱛᱟᱭ, ᱩᱱᱟᱹᱜ ᱠᱷᱟᱴᱱᱤ ᱠᱟᱱᱟᱭ, ᱩᱱᱤ ᱚᱯᱚᱢᱟᱱ ᱴᱷᱤᱠ ᱵᱟᱝ ᱦᱩᱭᱩᱜᱚᱜ ᱠᱟᱱᱟ᱾ ᱟᱨ ᱱᱟᱛᱮ ᱟᱨᱦᱚᱸ ᱧᱮᱞᱚᱜ ᱠᱟᱱᱟ ᱡᱮ ᱱᱚᱵᱡᱳᱛ ᱥᱤᱝ ᱥᱤᱫᱽᱫᱷᱩ ᱥᱟᱯᱳᱨᱴ ᱨᱮ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱦᱚᱸ ᱟᱭᱢᱟ ᱞᱮᱠᱟᱱ ᱯᱳᱥᱴᱟᱨ ᱠᱚ ᱩᱰᱩᱠ ᱠᱟᱛᱮᱫ ᱟᱭᱢᱟ ᱮᱯᱮᱨᱦᱮᱸᱰᱮᱡ ᱮᱛᱚᱦᱚᱵ ᱟᱠᱟᱱᱟ ᱜᱨᱟᱣᱩᱱᱰ ᱞᱮᱵᱮᱞ ᱨᱮᱦᱚᱸ᱾ ᱮᱱᱛᱮ ᱠᱷᱟᱱ ᱠᱚᱝᱜᱨᱮᱥᱟᱜ ᱦᱟᱞᱚᱛ ᱱᱤᱛ ᱯᱟᱧᱡᱟᱵᱽ ᱨᱮᱫᱚ ᱟᱹᱰᱤ ᱢᱩᱦᱤᱢ ᱫᱚᱥᱟ ᱨᱮ ᱢᱮᱱᱟᱜ ᱟᱠᱟᱫᱟ, ᱟᱨ ᱚᱱᱟ ᱨᱮᱱᱟᱜ ᱥᱟᱱᱟᱢ ᱞᱮᱠᱟᱱ ᱪᱤᱱᱛᱟᱹ ᱵᱷᱟᱵᱽᱱᱟ ᱥᱳᱱᱤᱭᱟ ᱜᱟᱱᱫᱷᱤᱭᱟᱜ ᱦᱚᱸ ᱢᱮᱱᱟᱜ ᱟᱠᱟᱫᱟ᱾ ᱮᱱᱛᱮ ᱠᱷᱟᱱ ᱪᱚᱞᱚ ᱟᱵᱚ ᱫᱚᱵᱚᱱ ᱧᱮᱞᱟ ᱚᱱᱟ ᱛᱟᱭᱚᱢ ᱨᱮᱱᱟᱜ ᱠᱷᱚᱵᱚᱨ᱾ ᱩᱛᱛᱚᱨ ᱯᱨᱚᱫᱮᱥ ᱨᱮᱱ ᱵᱤᱡᱮᱯᱤ ᱥᱚᱨᱠᱟᱨ ᱯᱚᱱᱚᱛ ᱨᱮᱭᱟᱜ ᱵᱟᱹᱲᱛᱤ ᱡᱚᱱᱚᱥᱚᱝᱠᱷᱟ ᱠᱚᱢᱟᱣ ᱞᱟᱹᱜᱤᱫ ᱛᱮ ᱡᱚᱱᱚᱥᱚᱝᱠᱷᱟ ᱱᱤᱛᱤ ᱡᱟᱹᱨᱤ ᱟᱠᱟᱫᱟᱭ᱾ ᱟᱨ ᱱᱤᱛᱤ ᱫᱚ ᱱᱚᱣᱟ ᱱᱟᱣᱟ ᱱᱤᱛᱤ ᱠᱟᱹᱱᱩᱱ ᱨᱮ ᱮᱢᱮᱱᱰᱢᱮᱱᱴ ᱮᱢ ᱜᱮ ᱵᱟᱹᱠᱤ ᱢᱮᱱᱟᱜ ᱟᱠᱟᱫᱟ᱾ ᱱᱚᱣᱟ ᱡᱚᱱᱚᱥᱚᱝᱠᱷᱟ ᱱᱤᱛᱤ ᱩᱛᱛᱚᱨ ᱯᱨᱚᱫᱮᱥ ᱯᱚᱱᱚᱛ ᱨᱮ ᱠᱟᱹᱱᱩᱱ ᱵᱮᱱᱟᱣ ᱠᱟᱛᱮ ᱞᱟᱹᱜᱩ ᱞᱮᱱᱠᱷᱟᱱ ᱡᱟᱦᱟᱸᱭ ᱜᱮ ᱵᱟᱨᱭᱟ ᱜᱤᱫᱽᱨᱟᱹ ᱠᱷᱚᱱ ᱵᱟᱹᱲᱛᱤ ᱵᱟᱝ ᱠᱚ ᱦᱟᱛᱟᱣ ᱫᱟᱲᱮᱭᱟᱠᱚᱣᱟ᱾ ᱢᱚᱦᱟᱨᱟᱥᱴᱨᱚ ᱯᱚᱱᱚᱛ ᱨᱮᱱ ᱢᱟᱨᱮ ᱥᱤᱮᱢ ᱫᱮᱵᱮᱱᱫᱨᱚ ᱯᱷᱚᱲᱱᱵᱤᱥ ᱱᱚᱣᱟ ᱠᱟᱹᱱᱩᱱᱮ ᱥᱟᱨᱦᱟᱣ ᱟᱠᱟᱫᱟ᱾ ᱥᱤᱵᱥᱮᱱᱟ ᱱᱮᱛᱟ ᱥᱚᱧᱡᱚᱭ ᱨᱟᱣᱟᱛ ᱢᱮᱱ ᱟᱠᱟᱫᱟᱭ ᱡᱮ ᱱᱚᱣᱟ ᱠᱟᱹᱱᱩᱱ ᱫᱚ ᱤᱭᱩᱯᱤ ᱵᱤᱫᱷᱟᱱ ᱥᱚᱵᱷᱟ ᱵᱟᱪᱷᱱᱟᱣ ᱡᱤᱛᱠᱟᱹᱨ ᱞᱟᱹᱜᱤᱫ ᱛᱮᱫᱚ ᱵᱟᱝ, ᱱᱚᱣᱟ ᱠᱟᱹᱱᱩᱱ ᱫᱚ ᱦᱟᱯᱮᱱ ᱫᱤᱱ ᱨᱮᱦᱚᱸ ᱞᱟᱹᱠᱛᱤ ᱢᱮᱱᱟᱜ ᱟᱠᱟᱫᱟ᱾ ᱪᱮᱫᱟᱜ ᱥᱮ ᱤᱭᱩᱯᱤ ᱟᱨ ᱵᱤᱦᱟᱨ ᱨᱮᱭᱟᱜ ᱡᱚᱱᱚᱥᱚᱝᱠᱷᱟ ᱮᱴᱟᱜ ᱯᱚᱱᱚᱛ ᱠᱚᱨᱮᱱ ᱦᱚᱸ ᱟᱹᱰᱤ ᱵᱟᱹᱲᱤᱡ ᱮᱥᱮᱨᱮ ᱛᱮᱭᱟᱨ ᱫᱟᱲᱮᱭᱟᱜᱼᱟ᱾ ᱟᱨ ᱡᱚᱱᱚᱥᱚᱝᱠᱷᱟ ᱱᱩᱱᱟᱹᱜ ᱵᱟᱹᱲᱛᱤ ᱞᱮᱱᱠᱷᱟᱱ ᱱᱚᱣᱟ ᱫᱷᱟᱹᱨᱛᱤ ᱨᱮᱱᱟᱜ ᱡᱟᱦᱟᱸ ᱴᱟᱨᱦᱟᱣ ᱫᱟᱲᱮ ᱢᱮᱱᱟᱜ ᱟᱠᱟᱫᱟ, ᱚᱱᱟ ᱴᱟᱨᱦᱟᱣ ᱫᱟᱲᱮ ᱦᱚᱸ ᱵᱟᱹᱭ ᱵᱟᱹᱭ ᱛᱮ ᱪᱟᱵᱟ ᱩᱛᱟᱹᱨᱚᱜᱼᱟ᱾ ᱮᱱᱛᱮ ᱠᱷᱟᱱ ᱤᱭᱩᱯᱤ ᱥᱚᱨᱠᱟᱨᱟᱜ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱯᱟᱹᱣᱲᱤ ᱠᱟᱱ ᱛᱟᱭᱟ ᱡᱮ ᱱᱟᱦᱟᱜ ᱚᱠᱛᱚ ᱨᱮ ᱚᱱᱟ ᱡᱚᱱᱚᱥᱚᱝᱠᱷᱟ ᱱᱤᱭᱚᱱᱛᱨᱚᱱ ᱞᱟᱹᱜᱤᱫ ᱛᱮ ᱱᱚᱝᱠᱟᱱᱟᱜ ᱢᱤᱫᱴᱟᱝ ᱟᱹᱭᱤᱱᱮ ᱟᱹᱜᱩᱭᱮᱫᱟ ᱡᱮ ᱵᱟᱨᱭᱟ ᱠᱷᱚᱱ ᱡᱟᱹᱥᱛᱤ ᱜᱤᱫᱟᱹᱨ ᱦᱟᱛᱟᱣ ᱞᱮᱠᱚ ᱠᱷᱟᱱ ᱥᱚᱨᱠᱟᱨᱤ ᱠᱳᱱᱳ ᱨᱚᱠᱚᱢ ᱥᱩᱡᱳᱜᱽ ᱥᱩᱵᱤᱫᱷᱟ ᱵᱟᱝ ᱧᱟᱢᱚᱜᱼᱟ᱾ ᱮᱱᱛᱮ ᱠᱷᱟᱱ ᱱᱚᱝᱠᱟᱱᱟᱜ ᱟᱹᱭᱤᱱ ᱡᱟᱦᱟᱸ ᱞᱮᱠᱟ ᱵᱷᱟᱜᱮᱭᱟ, ᱚᱱᱠᱟ ᱜᱮ ᱦᱟᱹᱱ ᱨᱮᱱᱟᱜ ᱦᱚᱸ ᱠᱟᱱᱟ᱾ ᱦᱟᱹᱱ ᱚᱠᱟ ᱞᱮᱠᱟᱱᱟᱜ ᱠᱟᱱᱟ? ᱡᱟᱦᱟᱸ ᱞᱮᱠᱟ ᱢᱤᱫᱴᱟᱝ ᱛᱤᱨᱞᱟᱹ ᱡᱟᱦᱟᱸᱭ ᱟᱹᱛᱩ ᱚᱲᱟᱜ ᱨᱮᱠᱚ ᱛᱟᱦᱮᱱᱟ, ᱩᱱᱠᱩ ᱱᱚᱣᱟ ᱥᱚᱢᱵᱚᱱᱫᱷᱮ ᱩᱱᱟᱹᱜ ᱵᱟᱝ ᱠᱚ ᱵᱟᱲᱟᱭᱟ᱾ ᱮᱱᱛᱮ ᱠᱷᱟᱱ ᱩᱱᱤ ᱫᱚ ᱟᱹᱰᱤ ᱥᱚᱢᱚᱭ ᱥᱚᱢᱟᱡᱽ ᱨᱮ ᱥᱮ ᱥᱚᱢᱟᱡᱽ ᱥᱮᱫ ᱛᱮ ᱩᱱᱠᱩ ᱟᱹᱰᱤ ᱞᱮᱠᱟᱱ ᱮᱴᱠᱮᱴᱚᱬᱮ ᱦᱩᱭᱩᱜ ᱛᱟᱠᱚᱣᱟ᱾ ᱪᱮᱫᱟᱜ ᱥᱮ ᱩᱱᱠᱩ ᱫᱚᱠᱚ ᱢᱚᱱᱮ ᱠᱚᱣᱟ ᱱᱩᱠᱩ ᱫᱚ ᱜᱤᱫᱟᱹᱨ ᱜᱮ ᱡᱟᱱᱟᱢ ᱦᱩᱭᱩᱜ ᱛᱟᱠᱚᱣᱟ᱾ ᱮᱱᱛᱮ ᱠᱷᱟᱱ ᱩᱱᱠᱩ ᱞᱟᱹᱜᱤᱫ ᱛᱮᱫᱚ ᱞᱟᱹᱭ ᱜᱟᱱᱚᱜᱼᱟ, ᱱᱚᱣᱟ ᱫᱚ ᱥᱟᱹᱨᱤᱜᱮ ᱢᱤᱫᱴᱟᱝ ᱵᱟᱹᱲᱤᱡ ᱦᱩᱭᱩᱜ ᱠᱟᱱᱟ᱾ ᱢᱮᱱᱠᱷᱟᱱ ᱱᱤᱛ ᱦᱟᱹᱵᱤᱡ ᱟᱵᱚ ᱵᱚᱱ ᱵᱟᱲᱟᱭᱟ ᱡᱮ ᱱᱤᱭᱟᱹ ᱞᱟᱦᱟ ᱟᱥᱟᱢ ᱨᱮ ᱱᱚᱣᱟ ᱠᱟᱛᱷᱟ ᱨᱚᱲ ᱟᱠᱟᱱᱟ ᱡᱮ ᱡᱚᱱᱚᱥᱚᱝᱠᱷᱟ ᱱᱤᱭᱚᱱᱛᱨᱚᱱ ᱱᱤᱭᱚᱢ ᱞᱟᱹᱜᱩ ᱨᱮᱱᱟᱜ ᱠᱟᱛᱷᱟ, ᱚᱱᱟ ᱛᱟᱭᱚᱢ ᱱᱤᱛ ᱤᱭᱩᱯᱤ ᱨᱮ, ᱚᱱᱟ ᱛᱟᱭᱚᱢ ᱵᱤᱦᱟᱨ ᱨᱮᱦᱚᱸ ᱱᱚᱝᱠᱟᱱᱟᱜ ᱠᱟᱛᱷᱟ ᱨᱟᱠᱟᱵ ᱟᱠᱟᱱᱟ ᱡᱚᱱᱚᱥᱚᱝᱠᱷᱟ ᱱᱤᱭᱚᱱᱛᱨᱚᱱ ᱨᱮᱱᱟᱜ᱾ ᱟᱨ ᱵᱟᱝ ᱟᱭᱢᱟ ᱡᱟᱭᱜᱟ ᱠᱚᱨᱮ ᱜᱮ ᱱᱚᱣᱟ ᱡᱚᱱᱚᱥᱚᱝᱠᱷᱟ ᱱᱤᱭᱚᱱᱛᱨᱚᱱ ᱨᱮᱱᱟᱜ ᱠᱟᱹᱱᱩᱱ ᱫᱚ ᱞᱟᱹᱠᱛᱤ ᱦᱚᱸ ᱠᱟᱱ ᱜᱮᱭᱟ, ᱪᱮᱫᱟᱜ ᱥᱮ ᱡᱮ ᱦᱟᱨ ᱛᱮ ᱢᱟᱹᱱᱢᱤ ᱠᱚ ᱵᱟᱹᱲ ᱪᱟᱞᱟᱜ ᱠᱟᱱᱟ, ᱫᱷᱟᱹᱨᱛᱤ ᱛᱚ ᱟᱨ ᱵᱟᱝ ᱢᱟᱨᱟᱝᱚᱜ ᱠᱟᱱᱟ᱾ ᱮᱱᱛᱮ ᱠᱷᱟᱱ ᱱᱚᱣᱟ ᱞᱟᱹᱠ ᱦᱚᱸ ᱠᱟᱱ ᱜᱮᱭᱟ᱾ ᱮᱸᱰᱮᱠᱷᱟᱱ ᱡᱚᱱᱚᱥᱚᱝᱠᱷᱟ ᱵᱟᱹᱭ ᱵᱟᱹᱭ ᱛᱮ ᱡᱟᱦᱟᱸ ᱞᱮᱠᱟ ᱠᱚ ᱵᱟᱹᱲᱛᱤ ᱪᱟᱞᱟᱜ ᱠᱟᱱᱟ, ᱚᱱᱟ ᱢᱤᱫᱴᱟᱝ ᱞᱤᱢᱤᱴ ᱨᱮ ᱦᱤᱡᱩᱜᱼᱟ᱾ ᱱᱤᱭᱟᱹ ᱞᱟᱦᱟ ᱡᱟᱦᱟᱸ ᱞᱮᱠᱟ ᱮᱴᱟᱜ ᱫᱤᱥᱚᱢ ᱠᱚᱨᱮ ᱱᱚᱣᱟ ᱟᱹᱭᱤᱱ ᱠᱚ ᱞᱟᱹᱜᱩ ᱢᱮᱱᱟᱜ ᱟᱠᱟᱫᱟ, ᱡᱮ ᱵᱟᱨᱭᱟ ᱠᱷᱚᱱ ᱚᱫᱷᱤᱠ ᱜᱤᱫᱽᱨᱟᱹ ᱠᱚ ᱦᱩᱭ ᱞᱮᱱᱠᱷᱟᱱ ᱜᱤᱫᱽᱨᱟᱹ ᱡᱟᱦᱟᱸ ᱞᱮᱠᱟ ᱪᱮᱫ ᱦᱚᱸ ᱥᱩᱵᱤᱫᱷᱟ ᱵᱟᱠᱚ ᱧᱟᱢᱟ, ᱛᱮᱥᱟᱨ ᱜᱤᱫᱽᱨᱟᱹ ᱠᱷᱚᱱ ᱡᱟᱦᱟᱸ ᱞᱮᱠᱟ ᱪᱮᱫ ᱦᱚᱸ ᱥᱩᱵᱤᱫᱷᱟ ᱵᱟᱠᱚ ᱧᱟᱢᱟ, ᱟᱭᱩ ᱵᱟᱵᱟ ᱦᱚᱸ ᱱᱚᱣᱟ ᱨᱮᱱᱟᱜ ᱡᱟᱦᱟᱱ ᱥᱩᱵᱤᱫᱷᱟ ᱵᱟᱝ ᱠᱚ ᱧᱟᱢᱟ᱾ ᱟᱨ ᱚᱱᱠᱟᱜᱮ ᱱᱤᱛ ᱟᱵᱚ ᱵᱷᱟᱨᱚᱛ ᱫᱤᱥᱚᱢ ᱨᱮᱦᱚᱸ ᱱᱚᱝᱠᱟᱱᱟᱜ ᱜᱮ ᱪᱤᱛᱟᱹᱨ ᱧᱮᱞ ᱧᱟᱢ ᱟᱠᱟᱱᱟ, ᱡᱮ ᱟᱵᱚ ᱵᱷᱟᱨᱚᱛ ᱫᱤᱥᱚᱢ ᱨᱮᱦᱚᱸ ᱵᱟᱨᱭᱟ ᱠᱷᱚᱱ ᱚᱫᱷᱤᱠ ᱜᱤᱫᱽᱨᱟᱹ ᱠᱚ ᱦᱩᱭ ᱞᱮᱱᱠᱷᱟᱱ ᱟᱫᱚ ᱟᱭᱩ ᱵᱟᱵᱟ ᱚᱠᱚᱭ ᱦᱚᱸ ᱟᱫᱚ ᱪᱮᱫ ᱥᱩᱵᱤᱫᱷᱟ ᱦᱚᱸ ᱥᱚᱨᱠᱟᱨᱟᱜ ᱵᱟᱝ ᱠᱚ ᱧᱟᱢᱟ᱾ ᱢᱮᱱᱠᱷᱟᱱ ᱦᱩᱰᱤᱧ ᱢᱟᱪᱷᱟ ᱢᱤᱫᱴᱟᱝ ᱡᱟᱦᱟᱸ ᱮᱴᱠᱮᱴᱚᱬᱮ ᱛᱤᱨᱞᱟᱹ ᱠᱚᱣᱟᱜ, ᱚᱱᱟ ᱫᱚ ᱦᱩᱭ ᱫᱟᱲᱮᱭᱟᱜᱼᱟ᱾ ᱟᱹᱰᱤ ᱥᱚᱢᱚᱭ ᱢᱤᱫᱴᱟᱝ ᱥᱚᱢᱟᱡᱽ ᱨᱮ ᱢᱤᱫᱴᱟᱝ ᱛᱤᱨᱞᱟᱹ ᱫᱚ ᱜᱤᱫᱟᱹᱨ ᱡᱟᱱᱟᱢ ᱡᱟᱦᱟᱸ ᱞᱮᱠᱟ ᱠᱟᱹᱢᱤ ᱠᱟᱱ ᱛᱟᱭᱟ, ᱩᱱᱤ ᱫᱚ ᱪᱟᱯ ᱦᱚᱸᱭ ᱧᱟᱢᱟ, ᱡᱮ ᱥᱟᱝᱥᱟᱨᱤᱠ ᱢᱤᱫᱴᱟᱝ ᱪᱟᱯᱮ ᱧᱟᱢᱟ, ᱡᱟ ᱜᱤᱫᱟᱹᱨ ᱟᱢ ᱫᱚ ᱡᱟᱱᱟᱢ ᱤᱫᱤ ᱠᱚᱢ᱾ ᱮᱱᱛᱮ ᱠᱷᱟᱱ ᱩᱱᱤᱭᱟᱜ ᱡᱩᱫᱤ ᱤᱪᱪᱷᱟᱹ ᱛᱟᱦᱮᱱ ᱛᱟᱭᱟ ᱡᱮ ᱵᱟᱝ, ᱢᱤᱫᱴᱤᱡ ᱦᱳᱠ ᱵᱟᱨᱭᱟ ᱦᱳᱠ, ᱚᱱᱟ ᱠᱷᱚᱱᱟᱜ ᱵᱟᱹᱲᱛᱤ ᱵᱟᱝ ᱜᱟᱱᱚᱜᱼᱟ, ᱩᱱᱤ ᱞᱟᱹᱭ ᱦᱚᱸ ᱵᱟᱭ ᱞᱟᱹᱭ ᱫᱟᱲᱮᱭᱟᱜᱼᱟ᱾ ᱮᱱᱛᱮ ᱠᱷᱟᱱ ᱦᱚᱸᱜᱼᱚᱭ ᱱᱚᱣᱟ ᱠᱟᱹᱱᱩᱱ ᱫᱚ ᱩᱱᱤ ᱞᱟᱹᱜᱤᱫ ᱛᱮᱫᱚ ᱢᱤᱫᱴᱟᱝ ᱟᱹᱰᱤ ᱵᱟᱹᱲᱤᱡ ᱦᱚᱸ ᱠᱟᱱᱟ᱾ ᱟᱨ ᱥᱟᱶᱛᱮ ᱟᱵᱚ ᱡᱩᱫᱤ ᱵᱚᱱ ᱧᱮᱞᱟ, ᱡᱚᱛᱚ ᱠᱷᱚᱱ ᱡᱟᱹᱥᱛᱤ ᱡᱟᱦᱟᱸ ᱞᱟᱹᱠᱛᱤ ᱛᱟᱦᱮᱸ ᱠᱟᱱᱟ ᱥᱤᱠᱷᱱᱟᱹᱛ, ᱥᱤᱠᱷᱱᱟᱹᱛ ᱡᱩᱫᱤ ᱱᱟᱯᱟᱭ ᱦᱩᱭ ᱠᱚᱜᱼᱟ, ᱮᱱᱛᱮ ᱠᱷᱟᱱ ᱚᱴᱳᱢᱮᱴᱤᱠᱞᱤ ᱢᱟᱹᱱᱢᱤ ᱠᱚ ᱱᱚᱣᱟ ᱡᱤᱱᱤᱥ ᱠᱚ ᱵᱩᱡᱽ ᱫᱟᱲᱮᱭᱟᱜ ᱠᱮᱭᱟ ᱡᱚᱱᱚᱥᱚᱝᱠᱷᱟ ᱱᱤᱭᱚᱱᱛᱨᱚᱱ ᱨᱮᱱᱟᱜ ᱠᱟᱛᱷᱟ᱾ ᱢᱮᱱᱠᱷᱟᱱ ᱥᱤᱠᱷᱱᱟᱹᱛ ᱥᱮᱫ ᱩᱱᱟᱹᱜ ᱡᱳᱨ ᱵᱟᱝ ᱮᱢ ᱟᱠᱟᱱ ᱛᱮ ᱱᱟᱥᱮᱱᱟᱜ ᱫᱩᱠ ᱫᱚ ᱥᱟᱱᱟᱢ ᱢᱟᱹᱱᱢᱤᱭᱟᱜ ᱠᱚ ᱥᱚᱫᱚᱨ ᱟᱠᱟᱫ ᱜᱮᱭᱟ᱾ ᱮᱱᱛᱮ ᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ᱾ ᱩᱛᱛᱚᱨᱟᱠᱷᱚᱸᱰ ᱯᱚᱱᱚᱛ ᱨᱮ ᱟᱯ ᱯᱟᱨᱴᱤ, ᱢᱮᱱᱫᱚ ᱟᱢ ᱟᱫᱢᱤ ᱯᱟᱨᱴᱤ ᱨᱮᱱ ᱠᱟᱨᱡᱚᱠᱚᱨᱛᱟ ᱠᱚ ITO ᱥᱟᱢᱟᱝ ᱨᱮ BJP ᱵᱤᱨᱩᱫᱽ ᱨᱮ ᱟᱠᱚᱣᱟᱜ ᱦᱩᱞᱥᱟᱹᱭ ᱠᱚ ᱥᱚᱫᱚᱨ ᱠᱮᱫᱟ᱾ ᱩᱱᱠᱩᱣᱟᱜ ᱢᱮᱱ, ᱩᱛᱛᱚᱨᱟᱠᱷᱚᱸᱰ BJP ᱨᱮᱱ ᱯᱨᱚᱵᱚᱠᱛᱟ ᱫᱚ ᱪᱤᱯᱠᱳ ᱟᱱᱫᱳᱞᱚᱱ ᱨᱮᱱ ᱱᱮᱛᱟ ᱥᱩᱱᱫᱚᱨᱞᱟᱞ ᱵᱚᱦᱩᱜᱩᱱᱟ ᱵᱤᱨᱳᱫᱷ ᱨᱮ ᱟᱹᱰᱤ ᱵᱟᱹᱲᱤᱡ ᱠᱟᱛᱷᱟ ᱠᱚᱭ ᱨᱚᱲ ᱟᱠᱟᱫᱟ᱾ ᱟᱨ ᱚᱱᱟ ᱠᱷᱟᱹᱛᱤᱨ ᱛᱮᱜᱮ ᱱᱚᱝᱠᱟᱱᱟᱜ ᱟᱱᱫᱳᱞᱚᱱ ᱩᱱᱠᱩ ITO ᱥᱟᱢᱟᱝ ᱨᱮᱠᱚ ᱩᱫᱩᱜ ᱥᱚᱫᱚᱨ ᱟᱠᱟᱫᱟ᱾ ये जवाब उत्तराखंड के लोग देंगे, उत्तराखंड की जनता देगी जवाब को। आने वाले 2022 में उत्तराखंड के लोग देंगे। लेकिन ये मुद्दा राजनीति का मुद्दा नहीं है, ये मुद्दा सुंदरलाल बहुगुणा जी का मुद्दा है, उनको भारत रत्न दिलाने का मुद्दा है। अगर इस प्रकार का ट्वीट भाजपा के नेता करते हैं तो किसकी शह पे करते हैं? मोदी जी की शह पे करते हैं? क्या मोदी जी उसकी जिम्मेदारी लेंगे, उसकी ट्वीट की? नहीं लेंगे। अगर उनको जिम्मेदारी लेनी चाहिए और उसका इस्तीफा। ᱟᱵᱚ ᱵᱚᱱ ᱟᱸᱡᱚᱢ ᱠᱮᱫᱟ ᱯᱨᱚᱴᱮᱥᱴᱟᱨᱟᱜ ᱠᱟᱛᱷᱟ, ᱡᱟᱦᱟᱸ ᱨᱮ ᱵᱟᱰᱟᱭ ᱧᱟᱢᱚᱜ ᱠᱟᱱᱟ ᱩᱛᱛᱚᱨᱟᱠᱷᱚᱸᱰ ᱡᱟᱦᱟᱸᱭ ᱵᱤᱡᱮᱯᱤ ᱥᱯᱳᱠᱥᱯᱟᱨᱥᱚᱱ ᱠᱟᱱᱟᱭ, ᱡᱟᱦᱟᱸᱭ ᱯᱨᱚᱵᱚᱠᱛᱟ ᱠᱟᱱᱟᱭ, ᱩᱱᱤ ᱪᱤᱯᱠᱳ ᱟᱱᱫᱳᱞᱚᱱ ᱨᱮᱱ ᱱᱮᱛᱟ ᱥᱩᱱᱫᱚᱨᱞᱟᱞ ᱵᱚᱦᱩᱜᱩᱱᱟ ᱵᱤᱨᱩᱫᱽ ᱨᱮ ᱵᱟᱹᱲᱤᱡ ᱠᱟᱛᱷᱟ ᱠᱚᱭ ᱨᱚᱲ ᱟᱠᱟᱫᱟ᱾ ᱱᱟᱛᱮ ᱟᱵᱚ ᱵᱚᱱ ᱧᱮᱞ ᱟᱠᱟᱫᱟ ᱡᱮ ᱪᱤᱯᱠᱳ ᱟᱱᱫᱳᱞᱚᱱ ᱛᱤᱱᱟᱹᱜ ᱫᱟᱢᱟᱱ ᱢᱤᱫᱴᱟᱝ ᱟᱱᱫᱳᱞᱚᱱ ᱛᱟᱦᱮᱸ ᱠᱟᱱᱟ ᱱᱟᱜᱟᱢ ᱨᱮᱱᱟᱜ ᱥᱟᱠᱟᱢ ᱨᱮ᱾ ᱟᱨ ᱚᱱᱟ ᱪᱤᱯᱠᱳ ᱟᱱᱫᱳᱞᱚᱱ ᱨᱮᱱ ᱱᱮᱛᱟ ᱥᱩᱱᱫᱚᱨᱞᱟᱞ ᱵᱚᱦᱩᱜᱩᱱᱟ ᱢᱚᱨᱚᱱᱳᱛᱛᱚᱨ ᱡᱟᱛᱮ ᱥᱤᱨᱯᱟᱹ ᱦᱚᱸᱭ ᱧᱟᱢ ᱢᱟ, ᱚᱱᱟ ᱞᱟᱹᱜᱤᱫ ᱛᱮᱦᱚᱸ ᱫᱤᱞᱞᱤ ᱨᱮᱱ ᱥᱤᱮᱢ ᱚᱨᱵᱤᱱᱫ ᱠᱮᱡᱨᱤᱣᱟᱞ ᱱᱮᱦᱚᱨ ᱟᱠᱟᱱᱟᱭ᱾ ᱢᱮᱱᱠᱷᱟᱱ ᱦᱚᱸᱜᱼᱚᱝᱠᱟᱱ ᱞᱮᱠᱟᱱ ᱚᱠᱛᱚ ᱨᱮ ᱵᱤᱡᱮᱯᱤ ᱨᱮᱱ ᱥᱯᱳᱠᱥᱯᱟᱨᱥᱚᱱ ᱯᱨᱚᱵᱚᱠᱛᱟ ᱪᱮᱫ ᱞᱮᱠᱟᱨᱮ ᱢᱤᱫᱴᱟᱝ ᱟᱱᱫᱳᱞᱚᱱ ᱨᱮᱱ ᱩᱱ ᱢᱟᱨᱟᱝ ᱱᱮᱛᱟ ᱩᱱᱤ ᱧᱩᱛᱩᱢ ᱛᱮ ᱵᱟᱹᱲᱤᱡ ᱠᱟᱛᱷᱟᱭ ᱢᱮᱱ ᱫᱟᱲᱮᱭᱟᱜᱼᱟ? ᱛᱚ ᱱᱚᱝᱠᱟᱱᱟᱜ ᱦᱩᱞᱥᱟᱹᱭ ᱩᱰᱩᱠ ᱥᱟᱵᱷᱟᱵᱤᱠ ᱢᱤᱫᱴᱟᱝ ᱠᱟᱱᱟ᱾ ᱡᱟᱦᱟᱸ ᱪᱤᱯᱠᱳ ᱟᱱᱫᱳᱞᱚᱱ ᱱᱚᱣᱟ ᱫᱤᱥᱚᱢ ᱨᱮᱱᱟᱜ ᱦᱟᱹᱨᱭᱟᱹᱲ ᱵᱟᱧᱪᱟᱣ ᱫᱚᱦᱚ ᱞᱟᱹᱜᱤᱫ ᱛᱮ ᱛᱟᱦᱮᱸ ᱠᱟᱱᱟ, ᱫᱟᱨᱮ ᱱᱟᱹᱲᱤ ᱵᱟᱧᱪᱟᱣ ᱞᱟᱹᱜᱤᱫ ᱛᱮ ᱛᱟᱦᱮᱸ ᱠᱟᱱᱟ, ᱟᱨ ᱚᱱᱟ ᱪᱤᱯᱠᱳ ᱟᱱᱫᱳᱞᱚᱱ ᱨᱮᱱ ᱱᱮᱛᱟ ᱧᱩᱛᱩᱢ ᱛᱮ ᱵᱟᱹᱲᱤᱡ ᱠᱟᱛᱷᱟ ᱢᱮᱱ ᱚᱠᱚᱭᱮ ᱥᱟᱦᱟᱣᱟ? ᱚᱠᱚᱭ ᱱᱚᱣᱟ ᱫᱤᱥᱚᱢᱮ ᱠᱩᱥᱤᱭᱟᱜᱼᱟ, ᱩᱱᱤ ᱚᱠᱚᱭ ᱦᱚᱸ ᱵᱟᱭ ᱥᱟᱦᱟᱣᱟ ᱱᱚᱝᱠᱟᱱᱟᱜ ᱠᱟᱛᱷᱟ᱾ ᱟᱨ ᱚᱱᱟ ᱞᱟᱹᱜᱤᱫ ᱛᱮᱜᱮ ᱱᱚᱝᱠᱟᱱᱟᱜ ᱦᱩᱞᱥᱟᱹᱭ ᱛᱤᱦᱤᱧ ᱟᱵᱚ ᱵᱚᱱ ᱧᱮᱞ ᱧᱟᱢ ᱠᱮᱫᱟ ᱟᱭᱴᱤᱳ ᱥᱟᱢᱟᱝ ᱨᱮᱜᱮ, ᱡᱟᱦᱟᱸ ᱫᱚ ᱟᱯ ᱯᱟᱨᱴᱤ ᱨᱮᱱ ᱠᱟᱹᱢᱤᱭᱟᱹ, ᱢᱮᱱᱫᱚ ᱟᱢ ᱟᱫᱢᱤ ᱯᱟᱨᱴᱤ ᱨᱮᱱ ᱠᱟᱹᱢᱤᱭᱟᱹ ᱠᱚᱠᱚ ᱩᱫᱩᱜ ᱥᱚᱫᱚᱨ ᱟᱠᱟᱫᱟ ᱛᱤᱦᱤᱧ ᱞᱮᱠᱟᱱ ᱫᱤᱱ ᱨᱮ᱾ ᱟᱨ ᱟᱵᱚ ᱱᱚᱝᱠᱟᱱᱟᱜ ᱠᱟᱛᱷᱟ ᱡᱟᱣᱜᱮ ᱟᱸᱡᱚᱢᱟᱵᱚᱱ, ᱡᱟᱣᱜᱮ ᱟᱭᱢᱟ ᱱᱮᱛᱟ ᱟᱹᱰᱤ ᱵᱟᱹᱲᱤᱡ ᱠᱤᱪᱷᱩ ᱠᱚ ᱢᱮᱱᱟ, ᱟᱸᱡᱚᱢ ᱟᱠᱟᱫᱟ ᱵᱚᱱ, ᱚᱱᱟ ᱨᱮᱱᱟᱜ ᱯᱨᱚᱴᱮᱥᱴ ᱛᱚ ᱦᱩᱭᱩᱜ ᱜᱮᱭᱟ, ᱦᱩᱭ ᱞᱟᱹᱠᱛᱤ ᱠᱟᱱᱟ᱾ ᱟᱵᱚᱣᱟᱜ ᱨᱚᱲ ᱨᱮᱱᱟᱜ ᱥᱟᱫᱷᱤᱱᱚᱛᱟ ᱢᱮᱱᱟᱜᱼᱟ ᱢᱮᱱᱛᱮ ᱮᱭ ᱵᱟᱝ, ᱡᱟᱦᱟᱸᱭ ᱟᱵᱚᱨᱮᱱ ᱦᱩᱞᱜᱟᱹᱨᱤᱭᱟᱹ ᱠᱟᱱᱟ ᱠᱚ, ᱡᱟᱦᱟᱸᱭ ᱟᱵᱚ ᱱᱚᱣᱟ ᱫᱤᱥᱚᱢ ᱱᱟᱭ ᱱᱟᱯᱟᱭ ᱵᱷᱟᱹᱞᱟᱹᱭ ᱫᱚᱦᱚᱭ ᱞᱟᱹᱜᱤᱫ ᱛᱮᱠᱚ ᱞᱟᱹᱲᱦᱟᱹᱭ ᱟᱠᱟᱫᱟ, ᱩᱱᱠᱩ ᱞᱟᱹᱜᱤᱫ ᱛᱮ ᱥᱮ ᱩᱱᱠᱩ ᱧᱩᱛᱩᱢ ᱛᱮ ᱵᱟᱹᱲᱤᱡ ᱮᱢ ᱨᱚᱲᱟ, ᱱᱚᱣᱟ ᱛᱚ ᱟᱨ ᱵᱟᱭ ᱦᱩᱭ ᱫᱟᱲᱮᱭᱟᱜᱼᱟ᱾ ᱮᱱᱛᱮ ᱠᱷᱟᱱ ᱵᱟᱹᱲᱤᱡᱟᱜ ᱫᱚ ᱵᱟᱹᱲᱤᱡ ᱜᱮ ᱠᱟᱱᱟ᱾ ᱮᱱᱛᱮ ᱠᱷᱟᱱ ᱱᱤᱛ ᱦᱟᱹᱵᱤᱡ ᱛᱮ ᱩᱛᱛᱚᱨᱟᱠᱷᱚᱸᱰ ᱥᱚᱨᱠᱟᱨ, ᱢᱮᱱᱫᱚ ᱵᱤᱡᱮᱯᱤ ᱨᱮᱱ ᱜᱮ ᱥᱚᱨᱠᱟᱨ ᱢᱮᱱᱟᱭ ᱠᱟᱫᱮᱭᱟ, ᱮᱱᱛᱮ ᱠᱷᱟᱱ ᱪᱮᱫ ᱯᱟᱹᱣᱲᱤ ᱠᱚ ᱦᱟᱛᱟᱣ ᱮᱫᱟ ᱥᱮ ᱪᱮᱫ ᱯᱟᱹᱣᱲᱤ ᱠᱚ ᱞᱟᱦᱟᱭᱮᱫᱟ ᱥᱮ ᱩᱱᱤ ᱵᱤᱨᱩᱫᱽ ᱨᱮ ᱪᱮᱫ ᱞᱮᱠᱟᱱ ᱥᱴᱮᱯ ᱱᱤᱛ ᱠᱚ ᱦᱟᱛᱟᱣ ᱫᱟᱲᱮᱭᱟᱜᱼᱟ, ᱚᱱᱟ ᱱᱤᱛ ᱧᱮᱞ ᱨᱮᱱᱟᱜ ᱢᱮᱱᱟᱜ ᱟᱠᱟᱫᱟ᱾ ᱮᱱᱛᱮ ᱠᱷᱟᱱ ᱪᱚᱞᱚ ᱱᱤᱛ ᱫᱚᱵᱚᱱ ᱧᱮᱞᱟ ᱚᱱᱟ ᱛᱟᱭᱚᱢ ᱨᱮᱱᱟᱜ ᱠᱷᱚᱵᱚᱨ᱾ 2021 ᱥᱟᱹᱦᱤᱛ ᱨᱮ ᱯᱚᱪᱷᱤᱢ ᱵᱟᱝᱞᱟ ᱨᱮ ᱵᱤᱫᱷᱟᱱ ᱥᱚᱵᱷᱟ ᱵᱟᱪᱷᱱᱟᱣ ᱛᱟᱞᱟᱛᱮ 200 ᱠᱷᱚᱱ ᱦᱚᱸ ᱵᱟᱹᱲᱛᱤ ᱥᱤᱴ ᱦᱟᱢᱮᱴ ᱠᱟᱛᱮ ᱛᱮᱥᱟᱨ ᱫᱷᱟᱣ ᱥᱚᱨᱠᱟᱨ ᱠᱚ ᱛᱮᱭᱟᱨ ᱟᱠᱟᱫᱟ ᱴᱤᱮᱢᱥᱤ ᱨᱟᱡᱽᱟᱹᱨᱤ ᱫᱚᱞ᱾ ᱟᱨ ᱚᱱᱟ ᱠᱷᱟᱹᱛᱤᱨ ᱛᱨᱤᱱᱚᱢᱩᱞ ᱥᱩᱯᱨᱤᱢᱳ ᱢᱚᱢᱚᱛᱟ ᱵᱮᱱᱟᱨᱡᱤ ᱱᱤᱛ ᱫᱚ ᱫᱤᱞᱞᱤ ᱫᱚᱠᱷᱚᱞ ᱞᱟᱹᱜᱤᱫ ᱛᱮ ᱠᱩᱨᱩᱢᱩᱴᱩ ᱨᱮ ᱢᱮᱱᱟᱭ ᱟᱠᱟᱫᱮᱭᱟ᱾ ᱡᱩᱞᱟᱭ ᱪᱟᱸᱫᱳ ᱨᱮᱭᱟᱜ ᱢᱩᱪᱟᱹᱫ ᱥᱮᱫ ᱜᱮ ᱫᱤᱞᱞᱤ ᱥᱚᱯᱷᱚᱨ ᱢᱮᱱᱟᱜ ᱛᱟᱭᱟ ᱢᱚᱢᱚᱛᱟ ᱵᱮᱱᱟᱨᱡᱤᱭᱟᱜ᱾ ᱫᱤᱞᱞᱤ ᱨᱮ ᱢᱚᱢᱚᱛᱟ ᱵᱮᱱᱟᱨᱡᱤ ᱫᱚ ᱢᱟᱨᱟᱝ ᱢᱚᱱᱛᱨᱤ ᱟᱨ ᱨᱟᱥᱴᱨᱚᱯᱚᱛᱤ ᱥᱟᱶ ᱛᱮᱦᱚᱸ ᱧᱟᱯᱟᱢ ᱛᱟᱭᱚᱢ ᱠᱚᱝᱜᱨᱮᱥ ᱥᱚᱵᱷᱟᱱᱮᱛᱨᱤ ᱥᱳᱱᱤᱭᱟ ᱜᱟᱱᱫᱷᱤ ᱥᱟᱶᱛᱮ ᱧᱟᱯᱟᱢ ᱫᱟᱲᱮᱭᱟᱜᱼᱟᱭ᱾ ᱟᱨ ᱱᱚᱣᱟ ᱢᱟᱲᱟᱝ ᱨᱮ ᱫᱤᱞᱞᱤ ᱨᱮ ᱵᱷᱳᱴ ᱜᱩᱨᱩ ᱯᱨᱚᱥᱟᱱᱛ ᱠᱤᱥᱳᱨ ᱥᱟᱶ ᱧᱟᱯᱟᱢ ᱦᱩᱭ ᱟᱠᱟᱱᱟ ᱥᱳᱱᱤᱭᱟ ᱟᱨ ᱨᱟᱦᱩᱞ ᱜᱟᱱᱫᱷᱤᱭᱟᱜ᱾ ᱟᱨ ᱚᱱᱟ ᱠᱷᱟᱹᱛᱤᱨ ᱛᱮ ᱱᱤᱛ ᱢᱚᱢᱚᱛᱟ ᱥᱟᱶᱛᱮ ᱧᱟᱯᱟᱢ ᱫᱚ ᱵᱤᱡᱮᱯᱤ ᱵᱤᱨᱩᱫᱽ ᱨᱮ ᱛᱮᱥᱟᱨ ᱯᱷᱨᱚᱱᱴ ᱛᱮᱭᱟᱨᱚᱜᱼᱟ ᱢᱮᱱᱛᱮ ᱟᱭ ᱩᱢᱟᱹᱱᱚᱜ ᱠᱟᱱᱟ᱾ ᱡᱟᱦᱟᱸ 2024 ᱨᱮ ᱞᱳᱠᱥᱚᱵᱷᱟ ᱵᱟᱪᱷᱱᱟᱣ ᱦᱩᱭᱩᱜ ᱞᱟᱹᱜᱤᱫ, ᱚᱱᱟ ᱞᱳᱠᱥᱚᱵᱷᱟ ᱵᱟᱪᱷᱱᱟᱣ ᱵᱟᱠᱷᱨᱟ ᱛᱮ ᱛᱷᱟᱨᱰ ᱯᱷᱨᱚᱱᱴ ᱟᱸᱥ ᱦᱩᱭᱩᱜ ᱠᱟᱱᱟ ᱥᱮ ᱥᱟᱱᱟᱢ ᱦᱚᱲ ᱠᱚ ᱟᱭ ᱩᱢᱟᱹᱱ ᱮᱫᱟ, ᱯᱟᱭᱛᱟᱨᱚᱜ ᱠᱟᱱᱟ ᱠᱚ ᱡᱮ ᱵᱟᱝᱢᱟ ᱢᱚᱢᱚᱛᱟ ᱵᱮᱱᱟᱨᱡᱤᱭᱟᱜ ᱟᱹᱭᱩᱨ ᱥᱩᱛᱩᱜ ᱛᱮᱜᱮ ᱦᱩᱭᱩᱜᱼᱟ, ᱡᱟᱦᱟᱸ ᱨᱮᱫᱚ ᱦᱚᱭᱛᱚ ᱠᱚᱝᱜᱨᱮᱥᱟᱜ ᱜᱚᱲᱚ ᱥᱚᱯᱚᱦᱚᱫ ᱦᱚᱸᱭ ᱧᱟᱢᱟ, ᱟᱯ ᱯᱟᱨᱴᱤᱭᱟᱜ ᱜᱚᱲᱚ ᱥᱚᱯᱚᱦᱚᱫ ᱦᱚᱸᱭ ᱧᱟᱢᱟ, ᱟᱨᱦᱚᱸ ᱮᱴᱟᱜ ᱵᱤᱨᱳᱫᱷᱤ ᱫᱚᱞ ᱡᱟᱦᱟᱸᱭ ᱢᱮᱱᱟᱜ ᱟᱠᱟᱫ ᱠᱚᱣᱟ ᱩᱱᱠᱩᱣᱟᱜ ᱜᱚᱲᱚ ᱥᱚᱯᱚᱦᱚᱫ ᱦᱚᱸᱭ ᱧᱟᱢᱟ᱾ ᱢᱮᱱᱠᱷᱟᱱ ᱚᱱᱟ ᱛᱟᱞᱟ ᱨᱮᱦᱚᱸ ᱟᱨ ᱢᱤᱫᱴᱟᱝ ᱡᱟᱦᱟᱸ ᱩᱱᱤ ᱥᱟᱢᱟᱝ ᱨᱮ ᱮᱴᱠᱮᱴᱚᱬᱮ ᱢᱮᱱᱟᱜ ᱟᱠᱟᱫᱟ, ᱥᱚᱨᱚᱫ ᱯᱟᱣᱟᱨ᱾ ᱥᱚᱨᱚᱫ ᱯᱟᱣᱟᱨ ᱦᱚᱸ ᱱᱤᱛ ᱟᱡ ᱦᱚᱸ ᱞᱤᱰ ᱮᱢ ᱥᱟᱱᱟᱭᱮᱭᱟ, ᱟᱡ ᱦᱚᱸ ᱟᱹᱜᱩᱣᱟᱹᱱ ᱦᱩᱭᱩᱜ ᱥᱟᱱᱟᱭᱮ ᱠᱟᱱᱟ, ᱱᱟᱛᱮ ᱢᱚᱢᱚᱛᱟ ᱵᱮᱱᱟᱨᱡᱤ ᱦᱚᱸ᱾ ᱮᱱᱛᱮ ᱠᱷᱟᱱ ᱱᱩᱠᱤᱱ ᱛᱟᱞᱟ ᱨᱮᱱᱟᱜ ᱡᱟᱦᱟᱸ ᱢᱤᱫᱴᱟᱝ ᱢᱤᱥᱟᱱᱰᱟᱨᱥᱴᱮᱱᱰᱤᱝ ᱢᱮᱱᱟᱜ ᱛᱟᱹᱠᱤᱱᱟ, ᱚᱱᱟ ᱵᱟᱠᱷᱨᱟ ᱛᱮᱦᱚᱸ ᱱᱤᱛ ᱵᱟᱰᱟᱭ ᱨᱮᱱᱟᱜ ᱢᱮᱱᱟᱜᱼᱟ᱾ ᱮᱱᱛᱮ ᱠᱷᱟᱱ ᱚᱠᱚᱭᱟᱜ ᱟᱹᱭᱩᱨ ᱛᱮ ᱦᱩᱭᱩᱜᱼᱟ? ᱥᱚᱨᱚᱫ ᱯᱟᱣᱟᱨᱟᱜ ᱟᱹᱭᱩᱨ ᱛᱮ ᱛᱷᱟᱨᱰ ᱯᱷᱨᱚᱱᱴ ᱢᱮᱱᱟᱜᱼᱟ ᱥᱮ ᱢᱚᱢᱚᱛᱟ ᱵᱮᱱᱟᱨᱡᱤᱭᱟᱜ ᱟᱹᱭᱩᱨ ᱛᱮ ᱛᱷᱟᱨᱰ ᱯᱷᱨᱚᱱᱴ ᱢᱮᱱᱟᱜᱼᱟ? ᱚᱠᱚᱭᱟᱜ ᱟᱹᱭᱩᱨ ᱛᱮ ᱢᱮᱱᱟᱜᱼᱟ? ᱱᱚᱣᱟ ᱵᱟᱠᱷᱨᱟ ᱟᱨᱦᱚᱸ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱟᱵᱚ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱭ ᱟᱠᱟᱫᱮᱭᱟ ᱨᱤᱯᱳᱨᱴᱟᱨ ᱯᱟᱯᱩᱞ ᱢᱩᱨᱢᱩ᱾ ᱯᱟᱯᱩᱞ ᱫᱟ, ᱱᱟᱦᱟᱜ ᱚᱠᱛᱚ ᱨᱮ ᱢᱚᱢᱚᱛᱟ ᱵᱮᱱᱟᱨᱡᱤ ᱵᱮᱝᱜᱚᱞ ᱫᱚᱠᱷᱚᱞ ᱠᱟᱛᱮ ᱫᱤᱞᱞᱤ ᱫᱚᱠᱷᱚᱞ ᱞᱟᱹᱜᱤᱫ ᱛᱮ ᱪᱷᱩᱴᱟᱹᱣ ᱟᱠᱟᱱᱟᱭ ᱟᱨ ᱚᱱᱟ ᱫᱤᱞᱞᱤ ᱫᱚᱠᱷᱚᱞ ᱨᱮ ᱵᱤᱡᱮᱯᱤ ᱵᱤᱨᱳᱫᱷᱤ ᱥᱟᱱᱟᱢ ᱯᱟᱨᱴᱤᱭᱟᱜ ᱜᱮ ᱜᱚᱲᱚ ᱥᱚᱯᱚᱦᱚᱫ ᱮ ᱧᱟᱢ ᱮᱫᱟ᱾ ᱮᱱᱛᱮ ᱠᱷᱟᱱ ᱚᱱᱛᱮ ᱨᱮᱦᱚᱸ ᱧᱮᱞ ᱧᱟᱢᱚᱜ ᱠᱟᱱᱟ ᱥᱚᱨᱚᱫ ᱯᱟᱣᱟᱨ ᱟᱨ ᱢᱚᱢᱚᱛᱟ ᱵᱮᱱᱟᱨᱡᱤ ᱚᱠᱚᱭᱟᱜ ᱟᱹᱜᱩᱣᱟᱹᱱ ᱛᱮ᱾ ᱮᱱᱛᱮ ᱠᱷᱟᱱ ᱚᱸᱰᱮ ᱠᱷᱚᱱ ᱡᱟᱦᱟᱸ ᱟᱭ ᱩᱢᱟᱹᱱᱚᱜ ᱠᱟᱱᱟ, ᱛᱟᱦᱚᱞᱮ ᱱᱚᱣᱟ ᱞᱟᱹᱜᱤᱫ ᱟᱹᱜᱩᱣᱟᱹᱱ ᱞᱮᱠᱟᱛᱮ, ᱛᱷᱟᱨᱰ ᱯᱷᱨᱚᱱᱴ ᱨᱮ ᱟᱹᱜᱩᱣᱟᱹᱱ ᱞᱮᱠᱟᱛᱮ ᱚᱠᱚᱭ ᱠᱤᱱ ᱧᱮᱞ ᱧᱟᱢᱚᱜᱼᱟ, ᱥᱚᱨᱚᱫ ᱯᱟᱣᱟᱨ ᱥᱮ ᱢᱚᱢᱚᱛᱟ ᱵᱮᱱᱟᱨᱡᱤ? ᱡᱟᱦᱟᱱᱟᱜ ᱴᱮᱠᱱᱤᱠᱮᱞ ᱯᱨᱚᱵᱞᱮᱢ ᱦᱚᱭᱛᱳ ᱦᱩᱭ ᱠᱟᱱᱟ, ᱟᱯᱮ ᱥᱟᱢᱟᱝ ᱨᱮ ᱱᱤᱛ ᱵᱟᱝ ᱥᱚᱫᱚᱨ ᱫᱟᱲᱮᱭᱟᱫᱟ᱾ ᱮᱱᱛᱮ ᱠᱷᱟᱱ ᱟᱨ ᱫᱷᱟᱣ ᱠᱚᱥᱪᱮᱱ ᱤᱧ ᱨᱤᱯᱤᱴ ᱮᱫᱟ᱾ ᱯᱟᱯᱩᱞ ᱫᱟ, ᱱᱟᱦᱟᱜ ᱚᱠᱛᱚ ᱨᱮ ᱴᱤᱮᱢᱥᱤ ᱨᱮᱱ ᱢᱚᱢᱚᱛᱟ ᱵᱮᱱᱟᱨᱡᱤ ᱡᱟᱦᱟᱸ ᱛᱷᱟᱨᱰ ᱯᱷᱨᱚᱱᱴ ᱛᱮᱭᱟᱨ ᱨᱮᱱᱟᱜ ᱠᱩᱨᱩᱢᱩᱴᱩ ᱨᱮ ᱢᱮᱱᱟᱭ ᱠᱟᱫᱮᱭᱟ, ᱵᱤᱡᱮᱯᱤ ᱵᱤᱨᱩᱫᱽ ᱨᱮ ᱠᱮᱱᱫᱨᱚ ᱨᱮ ᱡᱟᱦᱟᱸ ᱛᱷᱟᱨᱰ ᱯᱷᱨᱚᱱᱴ ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱭᱟ, ᱚᱱᱟ ᱨᱮᱱ ᱟᱹᱜᱩᱣᱟᱹᱱ ᱞᱮᱠᱟᱛᱮ ᱚᱠᱚᱭᱮ ᱦᱩᱭᱩᱜᱼᱟ, ᱥᱚᱨᱚᱫ ᱯᱟᱣᱟᱨ ᱥᱮ ᱢᱚᱢᱚᱛᱟ ᱵᱮᱱᱟᱨᱡᱤ? ᱮᱠᱫᱚᱢ ᱱᱤᱛ ᱫᱷᱟᱹᱵᱤᱡ ᱛᱮ ᱡᱟᱦᱟᱸ 2024 ᱞᱳᱠᱥᱚᱵᱷᱟ ᱵᱟᱪᱷᱱᱟᱣ ᱡᱟᱦᱟᱸ ᱥᱤᱧᱚᱛ ᱫᱤᱥᱚᱢ ᱢᱮᱱᱫᱚ ᱵᱷᱟᱨᱚᱛ ᱫᱤᱥᱚᱢ ᱨᱮ ᱢᱮᱱᱟᱜᱼᱟ, ᱱᱚᱣᱟ ᱵᱟᱪᱷᱱᱟᱣ ᱨᱮ ᱵᱤᱡᱮᱯᱤ ᱵᱤᱨᱩᱫᱽ ᱨᱮ ᱢᱮᱱᱫᱚ ᱮᱱᱰᱤᱮ ᱵᱤᱨᱩᱫᱽ ᱨᱮ ᱢᱤᱫᱴᱟᱝ ᱛᱮᱥᱟᱨ ᱢᱤᱫᱴᱟᱝ ᱯᱷᱨᱚᱱᱴ ᱛᱮᱭᱟᱨ ᱨᱮᱭᱟᱜ ᱠᱩᱨᱩᱢᱩᱴᱩ ᱨᱮ ᱢᱮᱱᱟᱜ ᱠᱚᱣᱟ᱾ ᱟᱨ ᱱᱚᱣᱟ ᱨᱮᱱ ᱢᱟᱨᱟᱝ ᱱᱮᱛᱨᱤ ᱥᱮ ᱱᱚᱣᱟ ᱨᱮᱱ ᱟᱹᱭᱩᱨᱤᱭᱟᱹ ᱢᱮᱱᱛᱮ ᱚᱠᱚᱭ ᱦᱩᱭᱩᱜᱼᱟ, ᱱᱤᱛ ᱦᱚᱸ ᱟᱹᱣᱨᱤ ᱴᱷᱟᱹᱣᱠᱟᱹ ᱜᱚᱴᱟᱜᱼᱟ᱾ ᱛᱚᱵᱮ ᱱᱚᱣᱟ ᱞᱟᱹᱜᱤᱫ ᱛᱮᱜᱮ ᱵᱮᱝᱜᱚᱞ ᱯᱚᱱᱚᱛ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱡᱟᱦᱟᱸ 25 ᱛᱟᱹᱨᱤᱠᱷ ᱫᱤᱞᱞᱤ ᱪᱟᱞᱟᱜ ᱨᱮᱭᱟᱜ ᱱᱮᱰᱟ ᱛᱟᱦᱮᱸ ᱠᱟᱱ ᱛᱟᱭ ᱨᱮᱦᱚᱸ, ᱢᱤᱫ ᱫᱤᱱ ᱛᱟᱭᱚᱢ ᱫᱤᱞᱞᱤ ᱪᱟᱞᱟᱜ ᱠᱟᱱᱟ, ᱢᱮᱱᱠᱷᱟᱱ ᱚᱵᱷᱤᱥᱮᱠ ᱵᱮᱱᱟᱨᱡᱤ ᱚᱞᱨᱮᱰᱤ ᱫᱤᱞᱞᱤ ᱨᱮ ᱪᱟᱞᱟᱣ ᱞᱮᱱᱟ ᱟᱨ ᱟᱹᱰᱤ ᱜᱟᱱ ᱟᱹᱜᱩᱣᱟᱹᱱ ᱠᱚ ᱥᱟᱞᱟᱜ ᱦᱚᱸᱭ ᱧᱟᱯᱟᱢ ᱟᱠᱟᱱᱟ᱾ ᱠᱚᱝᱜᱨᱮᱥ ᱠᱷᱚᱱ ᱮᱛᱚᱦᱚᱵ ᱠᱟᱛᱮ ᱟᱨᱦᱚᱸ ᱮᱴᱟᱜ ᱡᱟᱦᱟᱸ ᱨᱟᱡᱽᱱᱳᱭᱛᱤᱠ ᱫᱚᱞ ᱠᱚ ᱢᱮᱱᱟᱜᱼᱟ, ᱥᱟᱱᱟᱢ ᱨᱮᱱ ᱦᱚᱲ ᱥᱟᱞᱟᱜ ᱧᱟᱯᱟᱢ ᱟᱠᱟᱱᱟ, ᱢᱮᱱᱠᱷᱟᱱ ᱱᱤᱛ ᱫᱷᱟᱹᱵᱤᱡ ᱛᱮ ᱵᱟᱝ ᱴᱷᱟᱹᱣᱠᱟᱹ ᱜᱚᱴᱟᱣ ᱟᱠᱟᱱᱟ ᱚᱠᱚᱭ ᱦᱩᱭᱩᱜᱼᱟ ᱚᱱᱟ ᱛᱨᱤᱛᱤᱭᱚ ᱯᱷᱨᱚᱱᱴ ᱨᱮᱱ ᱟᱹᱭᱩᱨᱤᱭᱟᱹ᱾ ᱦᱮᱸ, ᱟᱨ ᱢᱤᱫᱴᱟᱝ ᱠᱟᱛᱷᱟ, ᱡᱟᱦᱟᱸ 25 ᱛᱟᱹᱨᱤᱠᱷ ᱨᱮ ᱫᱤᱞᱞᱤ ᱥᱮᱱᱚᱜ ᱨᱮᱱᱟᱜ ᱠᱟᱛᱷᱟ ᱛᱟᱦᱮᱸ ᱠᱟᱱ ᱛᱟᱭᱟ, ᱚᱱᱟ ᱦᱚᱴᱟᱛ ᱢᱤᱫ ᱫᱤᱱ ᱯᱚᱨᱮ 26 ᱛᱟᱹᱨᱤᱠᱷ ᱦᱩᱭᱮᱱᱟ᱾ ᱮᱱᱛᱮᱠᱷᱟᱱ ᱪᱮᱫᱟᱜ ᱦᱚᱸᱜᱼᱚᱭ ᱱᱚᱣᱟ ᱵᱚᱱᱚᱫᱚᱞ ᱦᱚᱴᱟᱛ ᱠᱚᱨᱮ ᱪᱮᱫᱟᱜ? ᱱᱚᱣᱟ ᱫᱚ ᱮᱠᱪᱩᱭᱟᱞᱤ ᱡᱟᱦᱟᱸ ᱫᱚ ᱵᱮᱝᱜᱚᱞ ᱯᱚᱱᱚᱛ ᱨᱮ ᱢᱚᱢᱚᱛᱟ ᱵᱮᱱᱟᱨᱡᱤ ᱟᱹᱰᱤ ᱜᱟᱱ ᱠᱟᱹᱢᱤ ᱢᱮᱱᱟᱜ ᱠᱷᱟᱹᱛᱤᱨ ᱜᱮ ᱱᱚᱣᱟ ᱫᱚ ᱟᱭᱟᱜ ᱡᱟᱦᱟᱸ ᱥᱚᱯᱷᱚᱨ ᱛᱟᱦᱮᱸ ᱠᱟᱱ ᱛᱟᱭᱟ 25 ᱛᱟᱹᱨᱤᱠᱷ, ᱱᱚᱣᱟ ᱚᱱᱟ ᱵᱚᱫᱚᱞ ᱠᱟᱛᱮ 26 ᱛᱟᱹᱨᱤᱠᱷ ᱮ ᱪᱟᱞᱟᱜ ᱠᱟᱱᱟ᱾ ᱪᱮᱫᱟᱜ ᱥᱮ ᱢᱤᱫᱴᱟᱝ ᱥᱤᱨᱟᱹ ᱢᱚᱱᱛᱨᱤ ᱪᱮᱛᱟᱱ ᱨᱮ ᱟᱹᱰᱤ ᱜᱟᱱ ᱡᱤᱢᱢᱮᱫᱟᱨᱤ ᱛᱟᱦᱮᱱᱟ, ᱚᱱᱟ ᱦᱚᱛᱮ ᱛᱮ ᱟᱭᱟᱜ ᱰᱮᱴ ᱡᱟᱦᱟᱸ ᱫᱤᱞᱞᱤ ᱪᱟᱞᱟᱜ ᱨᱮᱭᱟᱜ, ᱚᱱᱟ ᱫᱚ ᱛᱮᱥᱟᱨ ᱯᱷᱨᱚᱱᱴ ᱨᱮᱭᱟᱜ ᱢᱤᱫᱴᱟᱝ ᱜᱟᱯᱟᱞᱢᱟᱨᱟᱣ ᱤᱫᱤ ᱠᱟᱛᱮ ᱜᱮ ᱪᱟᱞᱟᱜ ᱠᱟᱱᱟ ᱫᱤᱞᱞᱤ, ᱢᱮᱱᱠᱷᱟᱱ ᱟᱭᱟᱜ ᱥᱴᱮᱴ ᱨᱮᱭᱟᱜ ᱠᱟᱹᱢᱤ ᱞᱟᱦᱟᱨᱮ ᱥᱚᱞᱦᱮ ᱜᱚᱴᱟ ᱠᱟᱛᱮ ᱜᱮ ᱫᱤᱞᱞᱤ ᱪᱟᱞᱟᱜ ᱫᱚ ᱟᱭᱟᱜ ᱞᱟᱹᱠᱛᱤ ᱢᱚᱱᱮ ᱠᱮᱜᱼᱟ᱾ ᱟᱹᱰᱤ ᱟᱭᱢᱟ ᱥᱟᱨᱦᱟᱣ ᱯᱟᱯᱩᱞ ᱫᱟ᱾ ᱪᱚᱞᱚ, ᱟᱵᱚ ᱵᱚᱱ ᱟᱸᱡᱚᱢ ᱠᱮᱫᱟ ᱯᱟᱯᱩᱞ ᱫᱟ ᱴᱷᱮᱱ ᱠᱷᱚᱱ ᱟᱭᱢᱟ ᱠᱟᱛᱷᱟ ᱠᱚ, ᱡᱟᱦᱟᱸ ᱫᱚ ᱢᱚᱢᱚᱛᱟ ᱵᱮᱱᱟᱨᱡᱤᱭᱟᱜ ᱫᱤᱞᱞᱤ ᱥᱮᱱᱚᱜ ᱨᱮᱱᱟᱜ ᱠᱟᱛᱷᱟ ᱢᱮᱱᱟᱜ ᱟᱠᱟᱫᱟ, ᱟᱨ ᱫᱤᱞᱞᱤ ᱨᱮ ᱢᱚᱢᱚᱛᱟ ᱟᱭᱟᱜ ᱨᱟᱡᱽ ᱚᱸᱰᱮ ᱥᱮ ᱟᱭᱟᱜ ᱚᱸᱰᱮ ᱡᱟᱦᱟᱸ ᱨᱟᱡᱽ ᱟᱹᱨᱤ ᱨᱮᱱᱟᱜ ᱪᱤᱨ, ᱚᱱᱟ ᱚᱴᱟᱝ ᱨᱮᱱᱟᱜ ᱦᱚᱸ ᱠᱩᱨᱩᱢᱩᱴᱩ ᱢᱮᱱᱟᱜ ᱟᱠᱟᱫ ᱛᱟᱭᱟ᱾ ᱮᱱᱛᱮᱠᱷᱟᱱ ᱪᱚᱞᱚ, ᱟᱵᱚ ᱫᱚᱵᱚᱱ ᱧᱮᱞᱟ ᱚᱱᱟ ᱛᱟᱭᱚᱢ ᱨᱮᱱᱟᱜ ᱠᱷᱚᱵᱚᱨ᱾ ᱢᱟ ᱮᱱᱠᱷᱟᱱ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ, ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾